ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱱ ᱡᱤᱥᱩ ᱢᱟᱨᱟᱝ, ᱡᱟᱭ ᱢᱟᱹᱥᱤ ᱠᱤ᱾ ᱤᱥᱚᱨ ᱵᱟᱵᱟ ᱟᱭᱟᱜ ᱫᱟᱭᱟ ᱟᱨ ᱫᱩᱞᱟᱹᱲ ᱤᱭᱟᱹᱛᱮ ᱛᱤᱦᱤᱧ ᱫᱷᱟᱹᱵᱤᱡ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱚᱡᱽ ᱜᱮᱭ ᱫᱚᱦᱚ ᱟᱠᱟᱫ ᱵᱚᱱᱟ ᱟᱨ ᱟᱹᱭᱩᱨᱮᱫ ᱵᱚᱱ ᱠᱟᱱᱟ᱾ ᱟᱨ ᱫᱤᱱᱟᱹᱢ ᱜᱮ ᱩᱱᱤ ᱵᱚᱱ ᱥᱟᱨᱦᱟᱣ ᱮᱫᱮ ᱠᱟᱱᱟ ᱟᱨ ᱢᱤᱢᱤᱫ ᱨᱚᱠᱚᱢᱟᱜ ᱢᱩᱥᱠᱤᱞ ᱠᱷᱚᱱ, ᱢᱤᱢᱤᱫ ᱨᱚᱠᱚᱢᱟᱜ ᱫᱩᱠ ᱛᱟᱠᱞᱤᱯ ᱠᱷᱚᱱ, ᱠᱚᱥᱴᱚ ᱠᱷᱚᱱ ᱟᱵᱚᱭ ᱵᱟᱧᱪᱟᱣ ᱟᱠᱟᱫ ᱵᱚᱱᱟ᱾ ᱱᱚᱣᱟ ᱵᱷᱤᱰᱤᱭᱳ ᱨᱮ ᱟᱢ ᱞᱮ ᱟᱛᱟᱝ ᱫᱟᱨᱟᱢᱮᱫ ᱢᱮ ᱠᱟᱱᱟ᱾ ᱱᱚᱣᱟ ᱵᱷᱤᱰᱤᱭᱳ ᱦᱚᱛᱮ ᱛᱮ ᱛᱤᱦᱤᱧ ᱟᱢᱟᱜ ᱡᱤᱭᱚᱱ ᱨᱮᱭᱟᱜ ᱢᱤᱫᱴᱮᱡ ᱟᱹᱰᱤ ᱢᱟᱨᱟᱝ ᱟᱜ ᱮᱢ ᱪᱮᱫᱟ᱾ ᱱᱚᱣᱟ ᱢᱟᱹᱥᱤ ᱡᱤᱭᱚᱱ ᱨᱮ ᱡᱩᱫᱤ ᱫᱩᱠ ᱛᱟᱠᱞᱤᱯ ᱛᱮ, ᱱᱚᱣᱟ ᱢᱟᱹᱥᱤ ᱡᱤᱭᱚᱱ ᱨᱮ ᱡᱩᱫᱤ ᱵᱷᱟᱵᱽᱱᱟ ᱪᱤᱱᱛᱟᱹ ᱛᱮ, ᱱᱚᱣᱟ ᱢᱟᱹᱥᱤ ᱡᱤᱭᱚᱱ ᱨᱮ ᱡᱩᱫᱤ ᱫᱮᱣᱟ ᱥᱮᱣᱟ ᱨᱮ ᱟᱭᱢᱟ ᱨᱚᱠᱚᱢᱟᱜ ᱟᱴᱚᱠ, ᱟᱭᱢᱟ ᱨᱚᱠᱚᱢᱟᱜ ᱵᱷᱟᱵᱽᱱᱟ ᱪᱤᱱᱛᱟᱹ ᱨᱮ ᱡᱩᱫᱤ ᱟᱢ ᱦᱚᱸ ᱚᱱᱠᱟᱢ ᱛᱟᱲᱟᱢᱮᱫ ᱠᱟᱱ ᱠᱷᱟᱡ ᱥᱮ ᱚᱱᱠᱟ ᱡᱤᱭᱚᱱ ᱠᱷᱮᱢᱟᱜ ᱠᱟᱱ ᱛᱟᱢ ᱠᱷᱟᱡ, ᱛᱤᱦᱤᱧ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱢᱮ᱾ ᱥᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱤᱦᱤᱧ ᱱᱚᱣᱟ ᱢᱟᱹᱥᱤ ᱡᱤᱭᱚᱱ ᱨᱮ ᱟᱢᱮᱢ ᱦᱩᱫᱤᱥ ᱫᱟ, ᱤᱥᱚᱨ ᱫᱚ ᱤᱧᱟᱹᱜ ᱠᱚᱭ ᱡᱚᱝ ᱵᱟᱭ ᱟᱸᱡᱚᱢ ᱫᱟ, ᱟᱞᱮᱭᱟᱜ ᱜᱷᱟᱨᱚᱸᱡᱽ ᱨᱮᱭᱟᱜ ᱠᱚᱭ ᱡᱚᱝ ᱵᱟᱭ ᱟᱸᱡᱚᱢ ᱫᱟ᱾ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱢᱮ᱾ ᱢᱤᱫᱴᱤᱡ ᱟᱹᱰᱤ ᱢᱟᱨᱟᱝ ᱪᱮᱪᱮᱫ ᱮᱢ ᱧᱟᱢᱟ ᱟᱨ ᱟᱢᱟᱜ ᱡᱤᱭᱚᱱ ᱨᱮ ᱤᱥᱚᱨ ᱮ ᱜᱚᱲᱚ ᱟᱢᱟ᱾ ᱟᱨ ᱚᱱᱠᱟ ᱞᱮᱠᱟ ᱤᱥᱚᱨ ᱥᱮᱫ ᱛᱟᱲᱟᱢ ᱞᱟᱹᱜᱤᱫ, ᱢᱟᱨᱥᱟᱞ ᱥᱮᱫ ᱛᱟᱲᱟᱢ ᱞᱟᱹᱜᱤᱫ ᱛᱤᱦᱤᱧ ᱟᱹᱰᱤ ᱢᱟᱨᱟᱝ ᱫᱤᱞ ᱟᱨ ᱫᱟᱲᱮᱢ ᱧᱟᱢᱟ ᱟᱨ ᱢᱟᱨᱟᱝ ᱪᱮᱪᱮᱫ ᱮᱢ ᱧᱟᱢᱟ᱾ ᱟᱢ ᱜᱚᱲᱚ ᱟᱨᱮ ᱵᱷᱚᱨ ᱢᱟ᱾ ᱛᱮᱦᱮᱧᱟᱜ ᱱᱚᱣᱟ ᱵᱷᱤᱰᱤᱭᱳ ᱨᱮ ᱵᱟᱭᱵᱮᱞ ᱨᱮᱱ ᱯᱮ ᱦᱚᱲᱟᱜ ᱠᱚᱭ ᱡᱚᱝ ᱵᱟᱵᱚᱛ ᱨᱮᱵᱚᱱ ᱪᱟᱨᱪᱟᱭᱟ ᱥᱮᱵᱚᱱ ᱜᱟᱯᱟᱞ ᱢᱟᱨᱟᱜᱼᱟ ᱟᱨ ᱚᱱᱟ ᱠᱷᱚᱡ ᱢᱟᱨᱟᱝ ᱪᱮᱪᱮᱫᱟᱜ ᱵᱚᱱ ᱧᱟᱢᱟ᱾ ᱟᱫᱚ ᱟᱢ ᱚᱱᱟ ᱠᱷᱚᱡ ᱢᱤᱫᱴᱮᱡ ᱜᱚᱲᱚ ᱥᱮ ᱢᱚᱱ ᱨᱮ ᱨᱟᱹᱥᱠᱟᱹ ᱥᱮ ᱢᱚᱱ ᱨᱮ ᱢᱤᱫᱴᱮᱡ ᱡᱟᱢᱟᱲᱚᱜ ᱨᱮᱭᱟᱜ, ᱯᱨᱚᱵᱷᱩ ᱛᱩᱞᱩᱡ ᱡᱟᱢᱟᱲᱚᱜ ᱨᱮᱭᱟᱜ ᱢᱤᱫᱴᱮᱡ ᱟᱹᱠᱤᱞ ᱟᱨ ᱢᱤᱫᱴᱮᱱ ᱥᱤᱠᱷᱟᱹᱣᱱᱟ ᱛᱮᱦᱮᱧ ᱟᱢᱮᱢ ᱧᱟᱢᱟ᱾ ᱮᱦᱚᱵ ᱠᱷᱚᱡ ᱢᱩᱪᱟᱹᱫ ᱦᱟᱹᱵᱤᱡ ᱧᱮᱞ ᱢᱮ, ᱮᱴᱟᱜ ᱵᱷᱤᱰᱤᱭᱳ ᱞᱮᱠᱟ ᱟᱞᱚᱢ ᱥᱠᱤᱯᱟ, ᱟᱞᱚᱢ ᱜᱟᱥᱟᱣ ᱯᱟᱨᱚᱢᱟ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭ ᱡᱚᱝ ᱴᱤᱢ, ᱱᱚᱣᱟ ᱫᱚ 24 ᱜᱷᱚᱱᱴᱟ ᱱᱚᱣᱟ ᱨᱮ ᱠᱚᱭ ᱡᱚᱝ ᱥᱟᱨᱵᱷᱤᱥ ᱪᱟᱞᱟᱜ ᱠᱟᱱᱟ᱾ ᱟᱨ ᱢᱤᱢᱤᱫ ᱠᱚ ᱛᱤᱱᱟᱹᱜ ᱠᱚ ᱡᱚᱲᱟᱣ ᱟᱠᱟᱱ ᱱᱚᱣᱟ ᱴᱤᱢ ᱨᱮ, ᱩᱱᱠᱩ ᱠᱚ ᱞᱟᱹᱜᱤᱫ ᱡᱟᱣᱜᱮ ᱠᱚᱭ ᱡᱚᱝ ᱦᱩᱭᱩᱜ ᱠᱟᱱᱟ᱾ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ, ᱵᱷᱤᱰᱤᱭᱳ ᱠᱚ ᱡᱟᱣᱜᱮᱢ ᱧᱟᱢ ᱤᱫᱤᱭᱟ᱾ ᱟᱨ ᱚᱱᱠᱟ ᱞᱮᱠᱟᱛᱮ ᱟᱢᱟᱜ ᱡᱤᱭᱚᱱ ᱨᱮ ᱢᱤᱫᱴᱮᱡ ᱵᱷᱟᱜᱮ ᱵᱷᱟᱜᱮ ᱠᱟᱛᱷᱟ ᱠᱚ ᱚᱱᱠᱟᱜᱮ ᱡᱟᱣᱜᱮᱢ ᱧᱟᱢ ᱤᱫᱤᱭᱟ᱾ ᱟᱨ ᱚᱱᱠᱟ ᱞᱮᱠᱟᱛᱮ ᱟᱢᱟᱜ ᱡᱤᱭᱚᱱ ᱨᱮ ᱢᱤᱫᱴᱮᱡ ᱢᱟᱨᱟᱝ ᱵᱚᱫᱚᱞ ᱟᱨ ᱯᱷᱮᱨᱟᱣ ᱦᱤᱡᱩᱜᱼᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱟᱵᱚ ᱤᱥᱥᱚᱨ ᱵᱟᱵᱟᱣᱟᱜ ᱫᱟᱭᱟ ᱟᱨ ᱫᱩᱞᱟᱹᱲ ᱛᱮ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱮᱱᱟᱜ ᱵᱚᱱᱟ᱾ ᱟᱫᱚ ᱢᱟᱹᱥᱤ ᱡᱤᱭᱚᱱ ᱨᱮ ᱛᱮᱦᱮᱧ ᱟᱯᱮ ᱜᱷᱟᱨᱚᱸᱡᱽ ᱨᱮᱱ ᱦᱚᱸ ᱢᱮᱱᱟᱜ ᱯᱮᱭᱟ, ᱟᱯᱮ ᱡᱚᱛᱚ ᱦᱚᱲ ᱠᱚᱭᱡᱚᱝ ᱨᱮ ᱫᱤᱱᱟᱹᱢ ᱡᱤᱭᱚᱱ ᱯᱮ ᱠᱷᱮᱢᱟᱣ ᱫᱟ, ᱢᱮᱱᱠᱷᱟᱡ ᱛᱮᱦᱮᱧ ᱦᱟᱹᱵᱤᱡ ᱟᱢ ᱠᱚᱭᱡᱚᱝ ᱤᱥᱥᱚᱨ ᱵᱟᱭ ᱟᱸᱡᱚᱢ ᱠᱟᱜ ᱛᱟᱢᱟ, ᱥᱮ ᱟᱢ ᱚᱱᱠᱟ ᱛᱮᱦᱮᱧᱮᱢ ᱟᱴᱠᱟᱨ ᱫᱟ, ᱤᱥᱥᱚᱨ ᱫᱚ ᱤᱧᱟᱹᱜ ᱠᱚᱭᱡᱚᱝ ᱵᱟᱭ ᱟᱸᱡᱚᱢ ᱫᱟ, ᱟᱫᱚ ᱪᱮᱫ ᱤᱧ ᱪᱤᱠᱟᱹᱭᱟ? ᱱᱚᱝᱠᱟ ᱵᱟᱵᱚᱛ ᱨᱮ ᱟᱹᱰᱤ ᱦᱩᱫᱤᱥ ᱨᱮ ᱢᱮᱱᱟᱢᱟ ᱛᱮᱦᱮᱧ᱾ ᱫᱮᱞᱟ ᱵᱟᱭᱵᱮᱞ ᱠᱷᱚᱡ ᱯᱮ ᱦᱚᱲ ᱵᱟᱵᱚᱛ ᱨᱮᱵᱚᱱ ᱜᱟᱯᱟᱞ ᱢᱟᱨᱟᱣᱟ ᱟᱨ ᱵᱚᱱ ᱵᱟᱰᱟᱭᱟ ᱤᱥᱥᱚᱨ ᱫᱚ ᱩᱱᱠᱩᱣᱟᱜ ᱠᱚᱭᱡᱚᱝ ᱮ ᱟᱸᱡᱚᱢ ᱠᱮᱫᱟ᱾ ᱩᱱᱟᱹᱜ ᱢᱚᱱ ᱨᱮ ᱱᱤᱫᱷᱟᱹᱱ ᱠᱟᱛᱮ, ᱩᱱᱟᱹᱜ ᱢᱚᱱ ᱨᱮ ᱡᱟᱢᱟᱲ ᱠᱟᱛᱮ, ᱯᱨᱚᱵᱷᱩ ᱛᱩᱞᱩᱡ ᱢᱤᱫ ᱠᱟᱛᱮ, ᱫᱷᱟᱹᱨᱛᱤ ᱨᱮᱭᱟᱜ ᱫᱩᱠ ᱟᱨ ᱫᱟᱹᱱᱫᱤ ᱠᱚ ᱥᱟᱦᱟᱣ ᱠᱟᱛᱮ, ᱟᱭᱢᱟ ᱨᱚᱠᱚᱢ ᱦᱟᱨᱚᱱ ᱟᱨ ᱠᱚᱥᱴᱚ ᱠᱚ ᱥᱟᱦᱟᱣ ᱠᱟᱛᱮ, ᱯᱨᱚᱵᱷᱩ ᱛᱩᱞᱩᱡ ᱠᱚ ᱡᱚᱲᱟᱣ ᱮᱱᱟ᱾ ᱟᱨ ᱤᱥᱥᱚᱨ ᱫᱚ ᱩᱱᱠᱩᱭ ᱚᱣᱟᱨ ᱠᱮᱫ ᱠᱚᱣᱟ ᱟᱨ ᱫᱷᱟᱹᱨᱛᱤ ᱨᱮᱭᱟᱜ ᱚᱠᱟ ᱢᱩᱥᱠᱤᱞᱟᱜ ᱛᱟᱦᱮᱸ ᱠᱟᱱᱟ, ᱚᱱᱟ ᱠᱷᱚᱡ ᱩᱱᱠᱩᱭ ᱵᱟᱧᱪᱟᱣ ᱠᱮᱫ ᱠᱚᱣᱟ᱾ ᱟᱫᱚ ᱛᱮᱦᱮᱧ ᱚᱱᱟ ᱵᱟᱵᱚᱛ ᱨᱮᱵᱚᱱ ᱟᱸᱡᱚᱢᱟ᱾ ᱫᱮᱞᱟ, ᱡᱩᱫᱤ ᱵᱟᱭᱵᱮᱞ ᱟᱢ ᱴᱷᱮᱡ ᱢᱮᱱᱟᱜ ᱠᱷᱟᱡ, ᱟᱢ ᱦᱚᱸᱢ ᱧᱮᱞ ᱫᱟᱲᱮᱭᱟᱜᱼᱟ, ᱟᱨ ᱵᱟᱝᱠᱷᱟᱱ ᱚᱞ ᱫᱚᱦᱚ ᱠᱟᱢ, ᱫᱤᱥᱟᱹ ᱫᱚᱦᱚᱭ ᱢᱮ, ᱟᱨ ᱚᱱᱠᱟ ᱞᱮᱠᱟ ᱛᱮᱦᱮᱧ ᱱᱚᱣᱟ ᱢᱟᱹᱥᱤ ᱡᱤᱭᱚᱱ ᱨᱮ ᱛᱟᱲᱟᱢ ᱞᱟᱹᱜᱤᱫ ᱟᱢ ᱠᱩᱨᱩᱢᱩᱴᱩᱭ ᱢᱮ᱾ ᱫᱮᱞᱟ, ᱵᱟᱭᱵᱮᱞ ᱠᱷᱚᱡ ᱵᱚᱱ ᱧᱟᱢᱟ ᱯᱟᱹᱦᱤᱞ ᱠᱚᱭᱡᱚᱝ, ᱚᱠᱚᱭ ᱫᱚ ᱩᱱᱤ ᱯᱟᱹᱦᱤᱞ ᱦᱚᱲ ᱵᱟᱵᱚᱛ ᱨᱮᱵᱚᱱ ᱧᱮᱞᱟ, ᱚᱠᱚᱭ ᱫᱚ ᱩᱱᱤ ᱠᱚᱭᱡᱚᱝ ᱮᱫ ᱠᱟᱱ ᱟᱨ ᱩᱱᱤᱭᱟᱜ ᱠᱚᱭᱡᱚᱝ ᱫᱚ ᱤᱥᱥᱚᱨᱮ ᱟᱸᱡᱚᱢ ᱮᱫᱟ᱾ ᱟᱫᱚ ᱚᱱᱟ ᱯᱟᱹᱦᱤᱞ ᱠᱚᱭᱡᱚᱝ ᱫᱚ ᱠᱟᱱᱟ ᱟᱵᱚᱨᱮᱱ ᱯᱨᱚᱵᱷᱩ ᱡᱤᱥᱩ ᱢᱟᱹᱥᱤ ᱛᱤᱥ ᱢᱟᱱᱣᱟ ᱨᱩᱯ ᱛᱮ ᱦᱮᱡ ᱞᱮᱱᱟ, ᱢᱟᱱᱣᱟ ᱢᱩᱴᱷᱟᱹᱱ ᱨᱮ ᱛᱟᱦᱮᱸ ᱠᱟᱱᱟ, ᱩᱱ ᱡᱚᱠᱷᱟᱡ ᱟᱡᱨᱮᱱ ᱪᱮᱞᱟ ᱠᱚ ᱛᱩᱞᱩᱡ ᱛᱟᱦᱮᱸ ᱠᱟᱛᱮ ᱢᱤᱫ ᱡᱟᱭᱜᱟ ᱠᱷᱚᱱ ᱮᱴᱟᱜ ᱡᱟᱭᱜᱟ ᱟᱨ ᱡᱚᱛᱚ ᱴᱚᱴᱷᱟ, ᱡᱚᱛᱚ ᱡᱟᱭᱜᱟ ᱫᱟᱬᱟ ᱫᱟᱬᱟ ᱠᱟᱛᱮ, ᱟᱭᱢᱟ ᱩᱛᱟᱹᱨ ᱫᱩᱠ ᱠᱚᱥᱴᱚ ᱥᱟᱦᱟᱣ ᱠᱟᱛᱮ, ᱟᱭᱢᱟ ᱩᱛᱟᱹᱨ ᱦᱟᱨᱚᱱ ᱠᱚ ᱥᱟᱦᱟᱣ ᱠᱟᱛᱮ ᱵᱷᱟᱹᱜᱤ ᱥᱚᱢᱵᱟᱫ ᱮ ᱞᱟᱹᱭ ᱦᱟᱹᱴᱤᱧ ᱠᱮᱫᱟ᱾ ᱟᱨ ᱚᱱᱠᱟ ᱞᱮᱠᱟᱛᱮ ᱟᱹᱰᱤ ᱟᱭᱢᱟ ᱦᱚᱲ ᱵᱟᱧᱪᱟᱣ ᱠᱚ ᱧᱟᱢ ᱠᱮᱫᱟ᱾ ᱯᱨᱚᱵᱷᱩ ᱡᱤᱥᱩ ᱢᱟᱹᱥᱤ ᱟᱡᱨᱮᱱ ᱪᱮᱞᱟ ᱠᱚ ᱱᱚᱰᱮ ᱠᱚᱭᱡᱚᱝ ᱮ ᱪᱮᱫ ᱠᱚ ᱠᱟᱱᱟ᱾ ᱢᱮᱛᱟᱜ ᱢᱮ, ᱪᱮᱞᱟ ᱠᱚ ᱦᱚᱛᱮ ᱛᱮ ᱡᱚᱛᱚ ᱫᱷᱟᱹᱨᱛᱤ ᱨᱮᱱ ᱢᱟᱱᱣᱟ ᱠᱚ ᱠᱚᱭᱡᱚᱝ ᱮ ᱪᱮᱫ ᱠᱚ ᱠᱟᱱᱟ᱾ ᱟᱨ ᱚᱱᱟ ᱠᱚᱭᱡᱚᱝ ᱫᱚ ᱪᱮᱫ ᱞᱮᱠᱟᱱᱟᱜ ᱠᱟᱱᱟ? ᱧᱟᱢ ᱵᱚᱱ ᱞᱩᱠ ᱵᱷᱟᱹᱜᱤ ᱥᱚᱢᱵᱟᱫ 11 ᱦᱟᱹᱴᱤᱧ ᱯᱟᱹᱦᱤᱞ ᱠᱟᱹᱞᱤ ᱠᱷᱚᱡ 4 ᱠᱟᱹᱞᱤ ᱦᱟᱹᱵᱤᱡ᱾ ᱚᱸᱰᱮ ᱚᱞ ᱠᱟᱱᱟ, ᱟᱫᱚ ᱢᱤᱫᱴᱮᱡ ᱡᱟᱭᱜᱟ ᱨᱮ ᱛᱟᱦᱮᱸ ᱠᱟᱱᱟ, ᱠᱚᱭᱡᱚᱝ ᱠᱟᱱ ᱟᱨᱮ ᱛᱷᱤᱨᱮᱱ ᱠᱷᱟᱱ, ᱩᱱᱤ ᱨᱮᱱ ᱪᱮᱞᱟ ᱠᱚ ᱢᱩᱫᱽ ᱨᱮ ᱢᱤᱫ ᱦᱚᱲᱮ ᱢᱮᱛᱟᱫᱮᱭᱟ, "ᱮ ᱯᱨᱚᱵᱷᱩ, ᱠᱚᱭᱡᱚᱝ ᱪᱮᱫ ᱟᱞᱮ ᱢᱮ ᱵᱟᱲᱮ, ᱪᱮᱫ ᱞᱮᱠᱟ ᱡᱚᱦᱚᱱ ᱦᱚᱸ ᱟᱡ ᱨᱮᱱ ᱪᱮᱞᱟ ᱠᱚᱭᱮ ᱪᱮᱫ ᱟᱫ ᱠᱚ ᱛᱟᱦᱮᱸ ᱠᱟᱱ ᱞᱮᱠᱟ᱾" ᱟᱫᱚᱭ ᱢᱮᱛᱟᱫ ᱠᱚᱣᱟ, "ᱟᱯᱮ ᱯᱮ ᱠᱚᱭᱡᱚᱝ ᱨᱮ ᱢᱮᱱ ᱯᱮ, 'ᱮ ᱵᱟᱵᱟ, ᱟᱢᱟᱜ ᱧᱩᱛᱩᱢ ᱥᱚᱱᱚᱛᱚᱜ ᱢᱟ, ᱟᱢᱟᱜ ᱨᱟᱡᱽ ᱦᱤᱡᱩᱜ ᱢᱟ, ᱟᱞᱮᱭᱟᱜ ᱡᱟᱹᱨᱩᱲᱟᱜ ᱡᱚᱢᱟᱜ ᱫᱤᱱᱟᱹᱢ ᱜᱮ ᱮᱢᱟᱞᱮᱢ, ᱟᱨ ᱟᱞᱮᱭᱟᱜ ᱠᱟᱹᱭ ᱠᱚ ᱤᱠᱟᱹ ᱠᱟᱛᱟᱞᱮᱢ, ᱮᱱᱛᱮ ᱟᱞᱮ ᱦᱚᱸ ᱟᱞᱮᱭᱟᱜ ᱫᱳᱼᱫᱳᱥ ᱠᱚ ᱢᱤᱫ ᱠᱤ ᱢᱤᱫ ᱞᱮ ᱤᱠᱟᱹ ᱠᱟᱠᱚ ᱠᱟᱱ ᱞᱮᱠᱟ, ᱵᱤᱰᱟᱹᱣ ᱛᱮ ᱟᱞᱚᱢ ᱥᱮᱴᱮᱨ ᱞᱮᱭᱟ᱾'" ᱱᱚᱝᱠᱟ ᱞᱮᱠᱟ ᱯᱨᱚᱵᱷᱩ ᱡᱤᱥᱩ ᱢᱟᱹᱥᱤ ᱟᱡ ᱨᱮᱱ ᱪᱮᱞᱟ ᱛᱤᱱ ᱨᱮᱠᱚ ᱢᱮᱛᱟᱭ ᱠᱟᱱᱟ, ᱮ ᱯᱨᱚᱵᱷᱩ ᱡᱚᱦᱚᱱ ᱟᱡ ᱨᱮᱱ ᱪᱮᱞᱟ ᱠᱚ ᱪᱮᱫ ᱞᱮᱠᱟ ᱠᱚᱭ ᱡᱚᱝ ᱮ ᱪᱮᱫ ᱟᱫ ᱠᱚ ᱛᱟᱦᱮᱸᱫ, ᱚᱱᱠᱟ ᱟᱞᱮ ᱦᱚᱸ ᱠᱚᱭ ᱡᱚᱝ ᱪᱮᱫ ᱞᱮ ᱢᱮ᱾ ᱟᱡ ᱨᱮᱱ ᱪᱮᱞᱟ ᱠᱚ ᱠᱚᱭ ᱡᱚᱝ ᱪᱮᱫ ᱡᱚᱝ ᱞᱟᱹᱜᱤᱫ, ᱢᱮᱛᱟᱜ ᱢᱮ, ᱠᱚᱭ ᱡᱚᱝ ᱫᱚ ᱱᱚᱝᱠᱟᱱᱟᱜ ᱠᱟᱱᱟ, ᱤᱥᱚᱨ ᱛᱩᱞᱩᱡ ᱜᱟᱯᱟᱞ ᱢᱟᱨᱟᱣ ᱠᱟᱱᱟ᱾ ᱩᱱᱤ ᱫᱚ ᱟᱢᱟᱜ ᱜᱷᱟᱨᱚᱸᱡᱽ ᱨᱮᱭᱟᱜ ᱫᱩᱠ ᱛᱟᱠᱞᱤᱯ ᱮᱢ ᱞᱟᱹᱭ ᱫᱟᱲᱮᱣᱟᱭᱟ, ᱩᱱᱤ ᱫᱚ ᱟᱢᱟᱜ ᱡᱤᱭᱚᱱ ᱨᱮᱭᱟᱜ ᱢᱩᱥᱠᱤᱞᱟᱜ ᱛᱟᱠᱞᱤᱯ ᱥᱮ ᱪᱮᱫ ᱠᱚ ᱦᱟᱨᱚᱱ ᱥᱮ ᱪᱮᱫ ᱥᱚᱢᱚᱥᱭᱟ ᱨᱮ ᱟᱢᱮᱢ ᱛᱟᱦᱮᱱ ᱠᱟᱱᱟ, ᱚᱱᱟ ᱵᱟᱵᱚᱛ ᱨᱮ ᱩᱱᱤ ᱤᱥᱚᱨᱮᱢ ᱞᱟᱹᱭ ᱫᱟᱲᱮᱣᱟᱭᱟ᱾ ᱟᱨ ᱮᱴᱟᱜ ᱫᱷᱟᱨᱟ ᱫᱚ ᱵᱟᱹᱱᱩᱜᱼᱟ᱾ ᱠᱚᱭ ᱡᱚᱝ ᱫᱚ ᱢᱤᱫᱴᱮᱱ ᱱᱚᱝᱠᱟᱱᱟᱜ ᱠᱟᱱᱟ, ᱤᱥᱚᱨ ᱛᱩᱞᱩᱡ ᱮᱢ ᱜᱟᱞᱢᱟᱨᱟᱜ ᱠᱟᱱᱟ, ᱩᱱᱤ ᱟᱢᱟᱜ ᱡᱚᱛᱚ ᱢᱩᱥᱠᱤᱞ ᱮᱢ ᱞᱟᱹᱭᱟᱭ ᱠᱟᱱᱟ, ᱟᱨ ᱚᱱᱠᱟ ᱞᱮᱠᱟ ᱫᱷᱟᱨᱟ ᱛᱮᱜᱮ ᱤᱥᱚᱨ ᱫᱚ ᱟᱢᱟᱜ ᱡᱤᱭᱚᱱ ᱨᱮᱭᱟᱜ ᱡᱚᱛᱚ ᱛᱟᱠᱞᱤᱯ ᱥᱮ ᱢᱩᱥᱠᱤᱞ ᱥᱮ ᱦᱟᱨᱚᱱ ᱥᱮ ᱠᱚᱥᱴᱚ, ᱚᱱᱟ ᱠᱚᱭ ᱵᱟᱰᱟᱭ ᱫᱟᱲᱮᱭᱟᱜ ᱠᱟᱱᱟ᱾ ᱠᱚᱭ ᱡᱚᱝ ᱫᱚ ᱚᱱᱠᱟᱱᱟᱜ ᱠᱟᱱᱟ᱾ ᱟᱫᱚ ᱯᱨᱚᱵᱷᱩ ᱡᱤᱥᱩ ᱢᱟᱹᱥᱤ ᱟᱡ ᱨᱮᱱ ᱪᱮᱞᱟ ᱠᱚ ᱚᱱᱠᱟ ᱞᱮᱠᱟ ᱠᱚᱭ ᱡᱚᱝ ᱮ ᱪᱮᱫ ᱟᱫ ᱠᱚᱣᱟ᱾ ᱟᱨ ᱪᱮᱞᱟ ᱠᱚ ᱟᱠᱚᱣᱟᱜ ᱡᱤᱭᱚᱱ ᱨᱮ ᱚᱱᱠᱟ ᱞᱮᱠᱟ ᱟᱹᱰᱤ ᱱᱤᱫᱷᱟᱹᱱ ᱢᱚᱱ ᱠᱟᱛᱮ ᱚᱱᱠᱟ ᱫᱤᱱᱟᱹᱢ ᱫᱤᱱ ᱠᱚᱭ ᱡᱚᱝ, ᱠᱚᱭ ᱡᱚᱝ ᱠᱚ ᱪᱮᱫ ᱠᱮᱫᱟ᱾ ᱟᱨ ᱚᱱᱠᱟ ᱠᱚ ᱠᱚᱭᱮᱫ ᱠᱟᱱ ᱠᱷᱟᱡ ᱥᱟᱹᱨᱤᱜᱮ ᱤᱥᱚᱨ ᱵᱟᱵᱟ ᱩᱱᱠᱩᱣᱟᱜ ᱡᱤᱭᱚᱱ ᱨᱮ ᱟᱸᱡᱚᱢ ᱠᱮᱫᱟ, ᱩᱱᱠᱩᱣᱟᱜ ᱡᱚᱛᱚ ᱫᱩᱠ ᱛᱟᱠᱞᱤᱯ ᱥᱮ ᱩᱱᱠᱩᱣᱟᱜ ᱚᱱᱟ ᱠᱚᱭ ᱡᱚᱝ ᱮ ᱟᱸᱡᱚᱢ ᱠᱮᱫᱟ᱾ ᱟᱨ ᱡᱚᱛᱚ ᱩᱱᱠᱩᱣᱟᱜ ᱡᱟᱹᱨᱩᱲᱟᱜ ᱨᱮᱭᱟᱜ ᱚᱠᱟ ᱠᱚ ᱞᱟᱹᱠᱛᱤ ᱛᱟᱦᱮᱸ ᱠᱟᱱ, ᱫᱤᱱᱟᱹᱢ ᱫᱤᱱ ᱨᱮᱭᱟᱜ ᱚᱠᱟ ᱫᱩᱠ ᱠᱚᱥᱴᱚ ᱛᱟᱦᱮᱸ ᱠᱟᱱ, ᱚᱱᱟ ᱠᱚᱫᱚ ᱩᱱᱠᱩᱣᱟᱜ ᱡᱤᱭᱚᱱ ᱠᱷᱚᱡ ᱪᱟᱵᱟᱭᱮᱱᱟ᱾ ᱡᱩᱫᱤ ᱵᱚᱱ ᱧᱮᱞ ᱞᱮᱠᱷᱟᱡ, ᱯᱨᱚᱵᱷᱩ ᱡᱤᱥᱩ ᱢᱟᱹᱥᱤ ᱨᱮᱱ ᱪᱮᱞᱟ ᱠᱚ ᱢᱤᱢᱤᱫ ᱡᱟᱭᱜᱟ ᱫᱟᱬᱟ ᱠᱟᱛᱮ ᱵᱷᱟᱹᱜᱤ ᱥᱚᱢᱵᱟᱫ ᱠᱚ ᱞᱟᱹᱭ ᱦᱟᱹᱴᱤᱧ ᱠᱮᱫᱟ᱾ ᱟᱨ ᱤᱥᱚᱨ ᱫᱚ ᱟᱹᱰᱤ ᱢᱟᱨᱟᱝ ᱢᱟᱨᱟᱝᱟᱜ ᱩᱱᱠᱩᱣᱟᱜ ᱡᱤᱭᱚᱱ ᱨᱮᱭ ᱠᱟᱹᱢᱤ ᱠᱮᱫᱟ᱾ ᱟᱨ ᱛᱮᱦᱮᱧ ᱩᱱᱠᱩ ᱠᱚ ᱪᱮᱞᱟ ᱦᱚᱛᱮ ᱛᱮ ᱵᱷᱟᱹᱜᱤ ᱥᱚᱢᱵᱟᱫ ᱯᱟᱥᱱᱟᱣᱮᱱ ᱛᱮ ᱥᱮ ᱜᱚᱴᱟ ᱰᱟᱢ ᱰᱟᱹᱦᱤᱭᱮᱱ ᱛᱮ ᱛᱮᱦᱮᱧ ᱟᱵᱚ ᱢᱤᱢᱤᱫ ᱢᱟᱱᱣᱟ ᱠᱚᱵᱚᱱ ᱵᱟᱰᱟᱭ ᱫᱟᱲᱮ ᱠᱟᱣᱫᱟ᱾ ᱪᱮᱫᱟᱜ? ᱡᱩᱫᱤ ᱚᱠᱟ ᱡᱟᱭᱜᱟ ᱨᱮ ᱯᱨᱚᱵᱷᱩ ᱡᱤᱥᱩ ᱢᱟᱹᱥᱤ ᱛᱟᱦᱮᱸ ᱠᱟᱱ, ᱡᱩᱫᱤ ᱚᱸᱰᱮ ᱥᱩᱢᱩᱝ ᱜᱮ ᱡᱩᱫᱤ ᱛᱟᱦᱮᱸ ᱞᱮᱱ ᱠᱷᱟᱡ, ᱱᱚᱣᱟ ᱠᱚ ᱠᱟᱛᱷᱟ ᱚᱠᱚᱭ ᱦᱚᱸ ᱵᱟᱠᱚ ᱯᱟᱥᱱᱟᱣ ᱞᱮᱠᱷᱟᱡ, ᱛᱚᱵᱮ ᱛᱮᱦᱮᱧ ᱟᱵᱚ ᱵᱟᱵᱚᱱ ᱵᱟᱰᱟᱭ ᱫᱟᱲᱮ ᱠᱮᱭᱟ᱾ ᱛᱮᱦᱮᱧ ᱵᱷᱟᱹᱜᱤ ᱥᱚᱢᱵᱟᱫ ᱵᱟᱵᱚᱱ ᱵᱟᱰᱟᱭ ᱫᱟᱲᱮ ᱠᱮᱭᱟ᱾ ᱛᱮᱦᱮᱧ ᱠᱚᱭ ᱡᱚᱝ ᱵᱟᱵᱚᱛ ᱨᱮ ᱟᱵᱚ ᱵᱟᱵᱚᱱ ᱵᱟᱰᱟᱭ ᱫᱟᱲᱮ ᱠᱮᱭᱟ᱾ ᱪᱮᱫ ᱞᱮᱠᱟ ᱱᱤᱫᱷᱟᱹᱱ ᱢᱚᱱ ᱠᱟᱛᱮ ᱠᱚᱭ ᱡᱚᱝ ᱦᱩᱭᱩᱜᱼᱟ, ᱪᱮᱫ ᱞᱮᱠᱟ ᱡᱟᱢᱟᱲ ᱠᱟᱛᱮ ᱠᱚᱭ ᱡᱚᱝ ᱦᱩᱭᱩᱜᱼᱟ, ᱪᱮᱫ ᱞᱮᱠᱟ ᱵᱤᱥᱣᱟᱹᱥ ᱠᱟᱛᱮ ᱠᱚᱭ ᱡᱚᱝ ᱦᱩᱭᱩᱜᱼᱟ, ᱥᱮ ᱟᱯᱱᱟᱨᱟᱜ ᱠᱟᱹᱭ ᱜᱷᱟᱹᱴ ᱠᱚ ᱤᱠᱟᱹ ᱠᱟᱛᱮ, ᱥᱮ ᱟᱯᱱᱟᱨᱟᱜ ᱠᱟᱹᱭ ᱜᱷᱟᱹᱴ ᱠᱚ ᱟᱸᱜᱚᱪ ᱠᱟᱛᱮ, ᱚᱱᱟ ᱱᱮᱢᱨᱚᱛ ᱢᱚᱱ ᱥᱟᱞᱟᱜ ᱪᱮᱫ ᱞᱮᱠᱟ ᱠᱚᱭ ᱡᱚᱝ ᱦᱩᱭᱩᱜᱼᱟ, ᱚᱱᱟ ᱵᱟᱵᱚᱛ ᱨᱮ ᱟᱵᱚ ᱵᱟᱵᱚᱱ ᱵᱟᱰᱟᱭ ᱫᱟᱲᱮ ᱠᱮᱭᱟ᱾ ᱢᱮᱱᱠᱷᱟᱡ ᱛᱮᱦᱮᱧ ᱪᱮᱞᱟ ᱠᱚᱫᱚ ᱤᱥᱚᱨᱮ ᱵᱷᱚᱨᱟᱜ ᱠᱚᱣᱟ, ᱚᱱᱠᱟ ᱠᱚ ᱠᱚᱭ ᱡᱚᱝ ᱠᱮᱫᱟ, ᱩᱱᱠᱩᱣᱟᱜ ᱡᱤᱭᱚᱱ ᱨᱮ ᱤᱥᱚᱨᱮ ᱫᱟᱭᱟᱭᱮᱱᱟ ᱟᱨᱮ ᱜᱚᱲᱚᱣᱟᱜ ᱠᱚᱣᱟ, ᱟᱨ ᱩᱱᱠᱩᱣᱟᱜ ᱡᱤᱭᱚᱱ ᱨᱮ ᱟᱹᱰᱤ ᱢᱟᱨᱟᱝ ᱢᱟᱨᱟᱝ ᱦᱟᱦᱟᱲᱟ ᱠᱟᱹᱢᱤ ᱠᱚᱭ ᱩᱫᱩᱜ ᱠᱮᱫᱟ᱾ ᱟᱨ ᱥᱟᱹᱨᱤᱜᱮ ᱤᱥᱚᱨ ᱫᱚ ᱚᱱᱟ ᱠᱚ ᱠᱚᱭ ᱡᱚᱝ ᱮ ᱟᱸᱡᱚᱢ ᱫᱟ᱾ ᱛᱮᱦᱮᱧ ᱦᱚᱸ ᱫᱩᱞᱟᱹᱲᱤᱭᱟᱹ ᱵᱚᱭᱦᱟ ᱢᱤᱥᱨᱟ, ᱟᱢ ᱦᱚᱸ ᱱᱤᱫᱷᱟᱹᱱ ᱢᱚᱱ ᱠᱟᱛᱮ ᱱᱚᱣᱟ ᱠᱚᱭ ᱡᱚᱝ, ᱚᱠᱟ ᱫᱚ ᱯᱨᱚᱵᱷᱩ ᱡᱤᱥᱩ ᱢᱟᱹᱥᱤ ᱟᱡ ᱨᱮᱱ ᱪᱮᱞᱟ ᱠᱚᱭ ᱪᱮᱫ ᱟᱫ ᱠᱚ ᱛᱟᱦᱮᱸᱫ, ᱛᱮᱦᱮᱧ ᱟᱢ ᱦᱚᱸ ᱢᱤᱫ ᱢᱚᱱ ᱚᱱᱛᱚᱨ ᱨᱮ ᱵᱤᱥᱣᱟᱹᱥ ᱠᱟᱛᱮ, ᱯᱟᱹᱛᱭᱟᱹᱣ ᱠᱟᱛᱮ ᱡᱩᱫᱤ ᱛᱮᱦᱮᱧ ᱟᱢ ᱦᱚᱸᱢ ᱠᱚᱭ ᱡᱚᱝ ᱠᱷᱟᱡ, ᱟᱢᱟᱜ ᱡᱤᱭᱚᱱ ᱨᱮ, ᱟᱢᱟᱜ ᱜᱷᱟᱨᱚᱸᱡᱽ ᱨᱮ ᱟᱹᱰᱤ ᱦᱟᱦᱟᱲᱟ ᱠᱟᱹᱢᱤ ᱟᱢᱮᱢ ᱧᱮᱞᱟ᱾ ᱟᱨ ᱟᱢᱟᱜ ᱡᱤᱭᱚᱱ ᱠᱷᱚᱱ ᱚᱱᱟ ᱫᱩᱠ ᱛᱟᱠᱞᱤᱯ ᱠᱷᱚᱱ ᱤᱥᱚᱨ ᱟᱢᱮ ᱚᱣᱟᱨ ᱢᱮᱭᱟ᱾ ᱫᱮᱞᱟ ᱫᱚᱥᱟᱨᱟᱜ ᱚᱱᱟ ᱠᱚᱭ ᱡᱚᱝ ᱵᱚᱱ ᱧᱮᱞᱟ, ᱩᱱᱤ ᱫᱚᱥᱟᱨᱤᱡ ᱦᱚᱲ ᱵᱟᱵᱚᱫ ᱨᱮᱵᱚᱱ ᱵᱟᱰᱟᱭᱟ, ᱚᱠᱚᱭ ᱫᱚ ᱩᱱᱤ ᱦᱚᱸᱭ ᱠᱚᱭ ᱡᱚᱝ ᱞᱮᱫᱟ ᱟᱨ ᱤᱥᱚᱨ ᱫᱚ ᱚᱱᱟᱭ ᱟᱸᱡᱚᱢ ᱞᱮᱫᱟ᱾ ᱚᱱᱟ ᱫᱚᱥᱟᱨᱟᱜ ᱠᱚᱭ ᱡᱚᱝ ᱫᱚ ᱠᱟᱱᱟ ᱡᱟᱵᱮᱥᱟᱜ ᱠᱚᱭ ᱡᱚᱝ᱾ ᱵᱟᱭᱵᱮᱞ ᱨᱮ ᱢᱤᱫᱴᱮᱱ ᱵᱚᱱ ᱧᱟᱢᱮ ᱠᱟᱱᱟ ᱡᱟᱵᱮᱥ ᱧᱩᱛᱩᱢᱟᱱ ᱤᱥᱚᱨ ᱨᱮᱱ ᱜᱩᱞᱟᱢ᱾ ᱩᱱᱤ ᱦᱚᱸᱭ ᱠᱚᱭ ᱡᱚᱝ ᱞᱮᱫᱟ ᱤᱥᱚᱨ ᱴᱷᱮᱱ, ᱟᱨ ᱚᱱᱟ ᱫᱚᱵᱚᱱ ᱧᱟᱢ ᱮᱫᱟ ᱯᱟᱹᱦᱤᱞ ᱵᱤᱵᱚᱨᱚᱱ 4 ᱦᱟᱹᱴᱤᱧ ᱯᱟᱲᱦᱟᱣ ᱛᱮᱫ ᱫᱚ 10 ᱠᱟᱹᱞᱤ᱾ ᱢᱮᱛᱟᱜ ᱢᱮ ᱯᱟᱹᱦᱤᱞ ᱤᱛᱤᱦᱟᱥ 4 ᱦᱟᱹᱴᱤᱧ ᱯᱟᱲᱦᱟᱣ ᱛᱮᱫ ᱫᱚ 10 ᱠᱟᱹᱞᱤ᱾ ᱚᱸᱰᱮ ᱚᱞ ᱟᱠᱟᱱᱟ, ᱱᱚᱝᱠᱟᱭ ᱢᱮᱱᱫᱟ, ᱡᱟᱵᱮᱥ ᱫᱚ ᱤᱥᱨᱟᱭᱮᱞ ᱠᱚᱨᱮᱱ ᱤᱥᱚᱨ ᱱᱮᱦᱚᱨ ᱤᱫᱤ ᱛᱮ ᱢᱮᱛᱟᱫᱮᱭᱟ, ᱤᱧ ᱵᱟᱲᱮᱢ ᱵᱷᱚᱨᱟᱹᱧ ᱟᱨ ᱤᱧᱟᱹᱜ ᱟᱹᱭᱫᱟᱹᱨᱤ ᱨᱮᱭᱟᱜ ᱥᱤᱢᱟᱹ ᱵᱟᱲᱮᱢ ᱵᱟᱲᱦᱟᱣ ᱞᱮ, ᱟᱨ ᱟᱢᱟᱜ ᱫᱟᱲᱮ ᱫᱚ ᱤᱧ ᱛᱩᱞᱩᱡ ᱵᱟᱲᱮ ᱛᱟᱦᱮᱸ ᱞᱮᱱ ᱟᱨ ᱵᱟᱹᱲᱤᱡᱟᱜ ᱠᱷᱚᱱ ᱵᱟᱲᱮᱢ ᱨᱩᱠᱷᱤᱭᱟᱹ ᱞᱤᱧ, ᱡᱮᱢᱚᱱ ᱦᱟᱨᱠᱷᱤᱛ ᱟᱞᱚ ᱦᱩᱭᱩᱜ ᱛᱤᱧ ᱢᱟ᱾ ᱟᱨ ᱚᱠᱟ ᱞᱮᱠᱟᱭ ᱠᱚᱭ ᱞᱮᱫ ᱤᱥᱚᱨ ᱫᱚᱭ ᱚᱱᱠᱟ ᱜᱮᱭ ᱮᱢᱟᱣᱟᱫᱮᱭᱟ᱾ ᱡᱟᱵᱮᱥ ᱱᱚᱰᱮ ᱟᱹᱰᱤ ᱫᱩᱠ ᱥᱟᱞᱟᱜ, ᱟᱹᱰᱤ ᱛᱟᱠᱞᱤᱯ ᱥᱟᱞᱟᱜ, ᱟᱹᱰᱤ ᱯᱟᱹᱛᱭᱟᱹᱣ ᱥᱟᱞᱟᱜ ᱟᱭᱟᱜ ᱡᱤᱭᱚᱱ ᱨᱮ ᱟᱹᱰᱤ ᱢᱩᱥᱠᱤᱞ ᱦᱟᱨᱚᱱ ᱠᱚᱥᱴᱚ ᱠᱚᱭ ᱥᱟᱦᱟᱣᱮᱫ ᱠᱟᱱ ᱛᱟᱦᱮᱸᱱᱟ᱾ ᱱᱚᱣᱟ ᱫᱷᱟᱹᱨᱛᱤ ᱛᱟᱲᱟᱢ ᱴᱩᱸᱰᱟᱹᱝ ᱨᱮ ᱟᱭᱢᱟ ᱨᱚᱠᱚᱢᱟᱜ ᱢᱩᱥᱠᱤᱞ ᱠᱚᱛᱮᱭ ᱛᱚᱞ ᱠᱟᱱ ᱛᱟᱦᱮᱸᱱᱟ᱾ ᱚᱠᱟ ᱢᱩᱥᱠᱤᱞ ᱠᱚᱫᱚ ᱵᱟᱝ ᱪᱟᱵᱟ ᱠᱚᱜᱼᱟ ᱯᱟᱥᱮᱡ, ᱚᱱᱠᱟᱱᱟᱜ ᱢᱩᱥᱠᱤᱞ ᱠᱚ ᱵᱟᱝ ᱪᱟᱵᱟ ᱟᱠᱟᱱ ᱛᱟᱦᱮᱸᱱᱟ᱾ ᱟᱨ ᱚᱱᱟ ᱠᱚ ᱫᱤᱥᱟᱹᱭ ᱛᱩᱞᱩᱡ ᱯᱨᱚᱵᱷᱩ ᱴᱷᱮᱱ ᱟᱹᱰᱤ ᱟᱸᱥ ᱠᱟᱛᱮ ᱦᱮᱡ ᱮᱱᱟ, ᱟᱨᱮ ᱠᱚᱭ ᱡᱚᱝ ᱫᱟ, ᱮ ᱯᱨᱚᱵᱷᱩ, ᱤᱧ ᱫᱟᱭᱟᱣᱟᱹᱧ ᱢᱮ, ᱤᱧ ᱱᱚᱝᱠᱟᱱᱟᱜ ᱢᱩᱥᱠᱤᱞ ᱠᱷᱚᱱ ᱚᱣᱟᱨᱤᱧ ᱢᱮ᱾ ᱟᱨ ᱱᱚᱣᱟ ᱠᱚᱭ ᱡᱚᱝ ᱛᱮᱦᱮᱧ ᱚᱠᱟ ᱫᱚ ᱱᱚᱣᱟ ᱯᱟᱹᱦᱤᱞ ᱵᱤᱵᱚᱨᱚᱱ 4 ᱦᱟᱹᱴᱤᱧ 10 ᱠᱟᱹᱞᱤ ᱨᱮᱵᱚᱱ ᱯᱟᱲᱦᱟᱣᱮᱫ ᱠᱟᱱ, ᱟᱹᱰᱤ ᱱᱤᱫᱷᱟᱹᱱ ᱥᱟᱞᱟᱜ ᱡᱩᱫᱤ ᱵᱟᱭᱵᱮᱞ ᱟᱢ ᱴᱷᱮᱱ ᱢᱮᱱᱟᱜ ᱠᱷᱟᱡ, ᱟᱢ ᱦᱚᱸ ᱥᱚᱢᱚᱭ ᱟᱨ ᱚᱠᱛᱮ ᱧᱟᱢ ᱠᱟᱛᱮ ᱟᱢ ᱦᱚᱸ ᱯᱟᱲᱦᱟᱣ ᱢᱮ᱾ ᱥᱟᱹᱨᱤᱜᱮ ᱱᱚᱣᱟ ᱠᱷᱚᱱ ᱢᱟᱨᱟᱝ ᱪᱮᱪᱮᱫ ᱮᱢ ᱧᱟᱢᱟ᱾ ᱡᱟᱵᱮᱥ ᱟᱹᱰᱤ ᱵᱤᱥᱣᱟᱹᱥ ᱠᱟᱛᱮ, ᱟᱹᱰᱤ ᱡᱟᱢᱟᱲ ᱠᱟᱛᱮ ᱮ ᱠᱚᱭ ᱡᱚᱝ ᱫᱟ᱾ ᱢᱮᱱᱫᱟᱭ, ᱤᱥᱚᱨᱮ ᱱᱮᱦᱚᱨ ᱤᱫᱤ ᱛᱮ ᱢᱮᱛᱟ ᱫᱮᱭᱟ, ᱤᱧ ᱵᱟᱲᱮᱢ ᱵᱷᱚᱨᱟᱹᱧ ᱟᱨ ᱤᱧᱟᱹᱜ ᱟᱹᱭᱫᱟᱹᱨᱤ ᱨᱮᱭᱟᱜ ᱥᱤᱢᱟᱹ ᱵᱟᱲᱮᱢ ᱵᱟᱸᱫᱷᱟᱣ ᱞᱮ, ᱟᱨ ᱟᱢᱟᱜ ᱫᱟᱲᱮ ᱫᱚ ᱤᱧ ᱛᱩᱞᱩᱡ ᱵᱟᱲᱮ ᱛᱟᱦᱮᱸ ᱞᱮᱱ ᱠᱷᱟᱱ, ᱡᱚᱛᱚ ᱵᱟᱹᱲᱤᱡᱟᱜ ᱠᱷᱚᱡ ᱵᱟᱧᱪᱟᱣᱤᱧ ᱢᱮ, ᱡᱚᱛᱚ ᱢᱩᱥᱠᱤᱞᱟᱜ ᱠᱷᱚᱡ ᱵᱟᱧᱪᱟᱣᱤᱧ ᱢᱮ, ᱡᱚᱛᱚ ᱵᱤᱰᱟᱹᱣ ᱠᱷᱚᱡ ᱤᱧ ᱵᱟᱧᱪᱟᱣᱤᱧ ᱢᱮ, ᱟᱨ ᱜᱚᱲᱚᱣᱟᱹᱧ ᱢᱮ, ᱟᱹᱭᱩᱨᱤᱧ ᱢᱮ, ᱡᱮᱢᱚᱱ ᱤᱧ ᱦᱚᱛᱮᱛᱮ ᱟᱢᱟᱜ ᱢᱚᱦᱤᱢᱟ ᱦᱩᱭᱩᱜ ᱛᱟᱢ, ᱡᱮᱢᱚᱱ ᱤᱧ ᱦᱚᱛᱮᱛᱮ ᱟᱢᱟᱜ ᱥᱟᱨᱦᱟᱣ ᱦᱩᱭᱩᱜ, ᱟᱢᱟᱜ ᱧᱩᱛᱩᱢ ᱞᱟᱹᱴᱩ, ᱟᱨ ᱢᱤᱢᱤᱫ ᱦᱚᱲ ᱠᱚ ᱵᱟᱰᱟᱭ ᱫᱟᱲᱮᱭᱟᱜ᱾ ᱟᱨ ᱥᱟᱹᱨᱤᱜᱮ ᱤᱥᱚᱨ ᱵᱟᱵᱟ ᱫᱚ ᱩᱱᱤᱭᱟᱜ ᱵᱤᱥᱣᱟᱹᱥ ᱮ ᱧᱮᱞ ᱠᱮᱫᱟ, ᱩᱱᱤᱭᱟᱜ ᱡᱟᱢᱟᱲ ᱢᱚᱱᱮ ᱧᱮᱞ ᱠᱮᱫ ᱛᱟᱭᱟ᱾ ᱩᱱᱤ ᱚᱠᱟ ᱫᱩᱠ ᱟᱨ ᱛᱟᱠᱞᱤᱯ ᱮ ᱥᱟᱦᱟᱣᱮᱫ ᱠᱟᱱ ᱛᱟᱦᱮᱸᱱᱟ, ᱚᱱᱟ ᱠᱚ ᱡᱚᱛᱚ ᱦᱤᱲᱤᱧ ᱠᱟᱛᱮ, ᱩᱱᱤ ᱤᱥᱥᱚᱨ ᱨᱮ ᱵᱷᱚᱨᱥᱟ ᱠᱟᱛᱮ, ᱫᱷᱟᱹᱨᱛᱤ ᱛᱟᱲᱟᱢ ᱴᱩᱰᱟᱹᱝ ᱨᱮ ᱟᱭᱢᱟ ᱯᱮᱲᱟ ᱯᱨᱚᱵᱷᱩ ᱩᱱᱤ ᱨᱮᱱ ᱠᱚ ᱛᱟᱦᱮᱸ ᱠᱟᱱᱟ, ᱵᱚᱭᱦᱟ ᱢᱤᱥᱨᱟ ᱠᱚᱠᱚ ᱛᱟᱦᱮᱸ ᱠᱟᱱᱟ, ᱯᱟᱥᱮ ᱩᱱᱤᱭᱟᱜ ᱜᱷᱟᱨᱚᱸᱡᱽ ᱨᱮ ᱟᱭᱢᱟ ᱩᱛᱟᱹᱨ ᱛᱟᱦᱮᱸ ᱠᱟᱱᱟ, ᱢᱮᱱᱠᱷᱟᱱ ᱚᱱᱟ ᱠᱚ ᱨᱮᱭᱟᱜ ᱵᱷᱚᱨᱥᱟ ᱵᱟᱝ ᱫᱚᱦᱚ ᱠᱟᱛᱮ ᱟᱹᱰᱤ ᱵᱤᱥᱣᱟᱹᱥ ᱥᱟᱞᱟᱜ ᱯᱨᱚᱵᱷᱩ ᱴᱷᱮᱡ ᱠᱚᱭ ᱡᱚᱝ ᱠᱮᱫᱟ᱾ ᱟᱨ ᱡᱟᱵᱮᱥ ᱫᱚ ᱤᱥᱥᱚᱨᱮ ᱵᱟᱧᱪᱟᱣ ᱠᱮᱫᱮᱭᱟ᱾ ᱡᱟᱵᱮᱥᱟᱜ ᱠᱚᱭ ᱡᱚᱝ ᱫᱚᱭ ᱟᱸᱡᱚᱢ ᱠᱮᱫᱟ᱾ ᱟᱨ ᱩᱱᱤ ᱚᱠᱟ ᱫᱩᱠ, ᱚᱠᱟ ᱛᱟᱠᱞᱤᱯ ᱮ ᱥᱟᱦᱟᱣᱮᱫ ᱠᱟᱱ ᱛᱟᱦᱮᱸᱫ, ᱚᱱᱟ ᱠᱷᱚᱡ ᱵᱟᱧᱪᱟᱣ ᱠᱮᱫᱮᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱦᱚᱸ ᱩᱱᱤ ᱤᱥᱥᱚᱨ ᱠᱟᱱ ᱜᱮᱭᱟᱭ᱾ ᱚᱠᱚᱭ ᱫᱚ ᱡᱟᱵᱮᱥ ᱚᱠᱛᱮ ᱨᱮᱭ ᱛᱟᱦᱮᱸ ᱠᱟᱱ, ᱩᱱᱤ ᱤᱥᱥᱚᱨ ᱠᱟᱱ ᱜᱮᱭᱟᱭ ᱛᱮᱦᱮᱧ ᱦᱚᱸ᱾ ᱟᱨ ᱩᱱᱤ ᱤᱥᱥᱚᱨ ᱜᱮ ᱟᱢᱟᱜ ᱠᱚᱭ ᱡᱚᱝ ᱮ ᱟᱸᱡᱚᱢ ᱫᱟ᱾ ᱛᱮᱦᱮᱧ ᱩᱱᱤ ᱡᱟᱵᱮᱥ ᱞᱮᱠᱟ ᱡᱩᱫᱤ ᱟᱢ ᱦᱚᱸᱢ ᱵᱤᱥᱣᱟᱹᱥ ᱞᱮᱱᱠᱷᱟᱡ, ᱡᱟᱵᱮᱥ ᱞᱮᱠᱟ ᱡᱩᱫᱤ ᱟᱢᱮᱢ ᱯᱟᱹᱛᱭᱟᱹᱣ ᱞᱮᱱᱠᱷᱟᱡ, ᱟᱢᱟᱜ ᱜᱷᱟᱨᱚᱸᱡᱽ ᱨᱮᱭᱟᱜ ᱚᱱᱟ ᱢᱩᱥᱠᱤᱞᱟᱜ, ᱛᱮᱦᱮᱧ ᱫᱚ ᱜᱚᱴᱟ ᱫᱷᱟᱹᱨᱛᱤ ᱛᱟᱲᱟᱢ ᱴᱩᱰᱟᱹᱝ ᱦᱟᱱᱛᱮ ᱱᱟᱛᱮ ᱫᱟᱬᱟ ᱫᱟᱬᱟ ᱛᱮᱢ ᱞᱟᱸᱜᱟ ᱪᱟᱵᱟᱣ ᱟᱠᱟᱱ, ᱟᱨ ᱵᱟᱧᱪᱟᱣ ᱚᱠᱟ ᱨᱮᱜᱮ ᱵᱟᱢ ᱧᱟᱢᱮᱫ ᱠᱟᱱ, ᱛᱮᱦᱮᱧ ᱚᱱᱟ ᱠᱷᱚᱡ ᱤᱥᱥᱚᱨ ᱟᱢᱮ ᱵᱟᱧᱪᱟᱣ ᱢᱮᱭᱟ᱾ ᱟᱨ ᱟᱢᱮ ᱜᱚᱲᱚ ᱟᱢᱟ, ᱟᱢᱮ ᱵᱷᱚᱨ ᱟᱢᱟ, ᱟᱨ ᱟᱢᱟᱜ ᱡᱤᱭᱚᱱ ᱨᱮ ᱢᱟᱨᱟᱝ ᱦᱟᱦᱟᱲᱟ ᱠᱟᱹᱢᱤ ᱥᱚᱫᱚᱨᱟ᱾ ᱫᱮᱞᱟ ᱛᱮᱥᱟᱨᱟᱜ ᱠᱚᱭ ᱡᱚᱝ ᱵᱟᱵᱚᱛ ᱨᱮᱵᱚᱱ ᱵᱟᱰᱟᱭᱟ, ᱚᱠᱚᱭ ᱫᱚ ᱩᱱᱤ ᱤᱥᱥᱚᱨ ᱨᱮᱱ ᱜᱩᱛᱤ ᱠᱚᱭ ᱡᱚᱝ ᱮᱫ ᱠᱟᱱ, ᱟᱨ ᱚᱱᱟ ᱛᱮᱥᱟᱨᱟᱜ ᱠᱚᱭ ᱡᱚᱝ ᱫᱚ ᱠᱟᱱᱟ ᱦᱟᱱᱱᱟᱣᱟᱜ ᱠᱚᱭ ᱡᱚᱝ᱾ ᱦᱟᱱᱱᱟ ᱤᱥᱥᱚᱨ ᱨᱮᱱ ᱠᱟᱹᱢᱵᱽᱲᱤᱭᱮ ᱛᱟᱦᱮᱸ ᱠᱟᱱᱟ, ᱢᱤᱫᱴᱤᱡ ᱵᱤᱥᱣᱟᱹᱥᱤ ᱢᱟᱹᱭᱡᱤᱣᱮ ᱛᱟᱦᱮᱸ ᱠᱟᱱᱟ, ᱟᱨ ᱩᱱᱤ ᱫᱚ ᱟᱹᱰᱤ ᱡᱟᱢᱟᱱ ᱠᱟᱛᱮ ᱤᱥᱥᱚᱨ ᱴᱷᱮᱡ ᱩᱱᱤ ᱦᱚᱸᱭ ᱠᱚᱭ ᱡᱚᱝ ᱫᱟ᱾ ᱫᱮᱞᱟ ᱚᱱᱟ ᱵᱟᱵᱚᱛ ᱨᱮᱵᱚᱱ ᱵᱟᱰᱟᱭᱟ᱾ ᱥᱟᱹᱨᱤᱜᱮ ᱱᱚᱣᱟ ᱦᱚᱸ ᱟᱵᱚᱣᱟᱜ ᱡᱤᱭᱚᱱ ᱞᱟᱹᱜᱤᱫ ᱥᱮ ᱢᱤᱢᱤᱫ ᱢᱤᱥᱨᱟ ᱠᱚ ᱞᱟᱹᱜᱤᱫ ᱥᱮ ᱢᱟᱹᱭᱡᱤᱣ ᱠᱚᱣᱟᱜ ᱡᱤᱭᱚᱱ ᱞᱟᱹᱜᱤᱫ ᱥᱮ ᱵᱚᱭᱦᱟ ᱢᱤᱥᱨᱟ ᱠᱚᱣᱟᱜ ᱡᱤᱭᱚᱱ ᱞᱟᱹᱜᱤᱫ ᱟᱹᱰᱤ ᱫᱟᱢ ᱟᱱᱟᱜ ᱠᱟᱱᱟ᱾ ᱪᱮᱫᱟᱜ ᱛᱮ ᱱᱚᱣᱟ ᱦᱟᱱᱱᱟ ᱟᱹᱰᱤ ᱵᱤᱥᱣᱟᱹᱥ ᱠᱟᱛᱮ ᱠᱚᱭ ᱡᱚᱝ ᱫᱟ᱾ ᱱᱚᱣᱟ ᱫᱚᱵᱚᱱ ᱧᱟᱢ ᱫᱟ ᱯᱟᱹᱦᱤᱞ ᱥᱟᱢᱩᱭᱮᱞ ᱟᱨ ᱯᱟᱹᱦᱤᱞ ᱦᱟᱹᱴᱤᱧ ᱟᱨ ᱯᱟᱲᱦᱟᱣ ᱛᱮᱫ ᱫᱚ 10 ᱟᱨ 11 ᱠᱟᱹᱞᱤ᱾ ᱚᱸᱰᱮ ᱚᱞ ᱟᱠᱟᱱᱟ, ᱦᱟᱱᱱᱟ ᱢᱟᱹᱭᱡᱤᱣ ᱫᱚ ᱡᱤᱣᱤ ᱨᱮ ᱫᱤᱠ ᱮ ᱟᱹᱭᱠᱟᱹᱣᱮᱫ ᱠᱟᱱ ᱛᱟᱦᱮᱸ ᱛᱮ ᱯᱨᱚᱵᱷᱩ ᱴᱷᱮᱱᱮ ᱠᱚᱭ ᱡᱚᱝ ᱠᱟᱱ ᱛᱟᱦᱮᱸ ᱠᱟᱱᱟ ᱟᱨ ᱵᱮᱵᱟᱹᱲᱤᱡ ᱮ ᱨᱟᱜ ᱡᱚᱝ ᱠᱟᱱ ᱛᱟᱦᱮᱸ ᱠᱟᱱᱟ᱾ ᱟᱫᱚ ᱢᱟᱱᱟᱱ ᱠᱮᱫ ᱛᱮᱭᱮ ᱢᱮᱱ ᱠᱮᱫᱟ, ᱮ ᱯᱷᱟᱹᱫ ᱠᱚᱨᱮᱱ ᱯᱨᱚᱵᱷᱩ, ᱤᱧ ᱟᱢᱨᱮᱱ ᱠᱟᱹᱢᱲᱤ ᱨᱮᱭᱟᱜ ᱫᱩᱠ ᱵᱮᱸᱜᱮᱫ ᱟᱜ ᱛᱮᱢ ᱫᱤᱥᱟᱹ ᱞᱤᱧ ᱟᱨ ᱟᱢᱨᱮᱱ ᱠᱟᱹᱢᱲᱤ ᱵᱟᱢ ᱦᱤᱲᱤᱧ ᱞᱤᱧ, ᱟᱨ ᱤᱧ ᱟᱢᱨᱮᱱ ᱠᱟᱹᱢᱲᱤ ᱫᱚ ᱠᱚᱲᱟ ᱜᱤᱫᱽᱨᱟᱹᱢ ᱮᱢᱟᱣᱟᱹᱧ, ᱤᱧ ᱟᱢᱨᱮᱱ ᱠᱟᱹᱢᱲᱤ ᱫᱚ ᱠᱚᱲᱟ ᱜᱤᱫᱽᱨᱟᱹᱢ ᱮᱢᱟᱣᱟᱹᱧ ᱠᱷᱟᱱ, ᱮᱸᱰᱮᱠᱷᱟᱱ ᱩᱱᱤ ᱫᱚ ᱯᱨᱚᱵᱷᱩ ᱧᱩᱛᱩᱢ ᱛᱮᱧ ᱮᱢᱮᱭᱟ᱾ ᱮᱸᱰᱮᱠᱷᱟᱱ ᱩᱱᱤ ᱫᱚ ᱯᱨᱚᱵᱷᱩ ᱧᱩᱛᱩᱢ ᱛᱮᱧ ᱮᱢᱮᱭᱟ ᱡᱤᱣᱮᱫ ᱵᱷᱳᱨ ᱜᱮ, ᱟᱨ ᱩᱱᱤᱭᱟᱜ ᱵᱚᱦᱚᱜ ᱨᱮ ᱦᱚᱞᱟᱜ ᱫᱚ ᱵᱟᱹᱧ ᱞᱟᱜᱟᱣᱟ᱾ ᱱᱚᱰᱮ ᱦᱟᱱᱱᱟ ᱟᱹᱰᱤ ᱫᱩᱠ, ᱟᱹᱰᱤ ᱛᱟᱠᱞᱤᱯ ᱮ ᱥᱟᱦᱟᱣᱮᱫ ᱠᱟᱱ ᱛᱟᱦᱮᱸᱫ, ᱟᱨ ᱨᱟᱜ ᱨᱟᱜ ᱛᱮ ᱩᱱᱤᱭᱟᱜ ᱫᱤᱱ ᱯᱟᱨᱚᱢᱚᱜ ᱠᱟᱱ ᱛᱟᱦᱮᱸᱫ᱾ ᱫᱤᱱᱟᱹᱢ ᱫᱤᱱ ᱫᱩᱠ ᱨᱮ, ᱫᱤᱱᱟᱹᱢ ᱫᱤᱱ ᱪᱮᱫ ᱪᱚ ᱵᱷᱟᱵᱽᱱᱟ ᱨᱮ ᱛᱟᱦᱮᱱ ᱠᱟᱱ ᱛᱟᱦᱮᱸᱫ, ᱟᱹᱰᱤ ᱦᱟᱛᱟᱥ ᱮ ᱟᱹᱭᱠᱟᱹᱣᱮᱫ ᱠᱟᱱ ᱛᱟᱦᱮᱸᱫ᱾ ᱤᱥᱥᱚᱨ ᱴᱷᱮᱱ ᱟᱹᱰᱤ ᱟᱸᱥ ᱠᱟᱛᱮ ᱨᱟᱜ ᱨᱟᱜ ᱛᱮᱭ ᱠᱚᱭ ᱡᱚᱝ ᱠᱮᱫᱟ, "ᱮ ᱯᱨᱚᱵᱷᱩ, ᱤᱧ ᱟᱢᱨᱮᱱ ᱠᱟᱹᱢᱲᱤ ᱠᱟᱹᱱᱟᱹᱧ, ᱟᱢ ᱞᱟᱹᱜᱤᱫ ᱵᱷᱟᱹᱜᱤ ᱵᱷᱟᱹᱜᱤᱭᱟᱜ ᱤᱧ ᱠᱟᱹᱢᱤ ᱟᱠᱟᱫᱼᱟ, ᱟᱢᱟᱜ ᱡᱚᱛᱚ ᱦᱩᱠᱩᱢ ᱠᱚᱧ ᱵᱟᱛᱟᱣ ᱟᱠᱟᱫᱼᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱤᱢᱤᱫ ᱵᱚᱭᱦᱟ ᱢᱤᱥᱨᱟ ᱠᱚ ᱛᱩᱞᱩᱡ ᱢᱚᱡᱽ ᱤᱧ ᱵᱮᱵᱚᱦᱟᱨ ᱟᱠᱟᱫᱼᱟ, ᱢᱚᱡᱽ ᱟᱹᱨᱤᱪᱟᱹᱞᱤᱧ ᱫᱚᱦᱚ ᱟᱠᱟᱫᱼᱟ, ᱟᱢᱟᱜ ᱦᱩᱠᱩᱢ ᱠᱚᱧ ᱵᱟᱛᱟᱣ ᱟᱠᱟᱫᱼᱟ, ᱚᱱᱟ ᱤᱭᱟᱹᱛᱮ ᱛᱮᱦᱮᱧ ᱤᱧᱟᱹᱜ ᱡᱤᱭᱚᱱ ᱨᱮ ᱫᱟᱭᱟᱜ ᱢᱮ, ᱟᱨ ᱢᱤᱫᱴᱮᱱ ᱠᱚᱲᱟ ᱜᱤᱫᱽᱨᱟᱹᱢ ᱮᱢᱟᱣᱟᱹᱧ ᱠᱷᱟᱱ ᱤᱧᱟᱹᱜ ᱚᱠᱟ ᱦᱚᱲ ᱠᱚ ᱞᱟᱸᱫᱟᱣᱟᱹᱧ ᱠᱟᱱ᱾" ᱯᱟᱥᱮᱡ ᱤᱱᱟᱹ ᱚᱠᱛᱮ ᱨᱮ ᱦᱟᱱᱱᱟ ᱨᱮᱱ ᱜᱤᱫᱽᱨᱟᱹ ᱵᱟᱠᱚ ᱛᱟᱦᱮᱸ ᱠᱟᱱᱟ᱾ ᱦᱚᱲ ᱠᱚ ᱟᱭᱢᱟ ᱨᱚᱠᱚᱢᱟᱜ ᱠᱚ ᱨᱚᱲᱮᱫ ᱠᱟᱱ ᱛᱟᱦᱮᱸᱱᱟ, ᱦᱚᱲ ᱠᱚ ᱴᱷᱟᱴᱴᱟ ᱟᱨ ᱠᱚ ᱱᱤᱱᱫᱟᱹ ᱪᱟᱨᱪᱟᱭᱮᱫ ᱠᱟᱱ ᱛᱟᱦᱮᱸᱱᱟ ᱩᱱᱤ ᱵᱟᱵᱚᱛ ᱨᱮ, ᱥᱮ ᱟᱭᱢᱟ ᱨᱚᱠᱚᱢᱟᱜ ᱠᱚ ᱨᱚᱲᱮᱫ ᱠᱟᱱ ᱛᱟᱦᱮᱸᱱᱟ᱾ ᱱᱩᱭᱟᱜ ᱥᱚᱢᱚᱭ ᱟᱨ ᱚᱠᱛᱮ ᱯᱟᱨᱚᱢ ᱱᱟ, ᱱᱩᱭ ᱨᱮᱱ ᱜᱤᱫᱽᱨᱟᱹ ᱠᱚ ᱵᱟᱹᱱᱩᱜ ᱠᱚᱣᱟ, ᱚᱱᱠᱟ ᱞᱮᱠᱟᱱᱟᱜ ᱛᱮ ᱟᱹᱰᱤ ᱟᱭᱢᱟ ᱛᱮ ᱵᱮᱡᱡᱚᱛᱤ ᱥᱟᱦᱟᱣ ᱦᱩᱭᱩᱜ ᱠᱟᱱ ᱛᱟᱦᱮᱸᱱᱟ᱾ ᱢᱮᱱᱠᱷᱟᱱ ᱦᱟᱱᱱᱟ ᱫᱚ ᱢᱟᱱᱣᱟ ᱠᱚᱨᱮ ᱵᱟᱭ ᱵᱷᱚᱨᱥᱟ ᱞᱮᱱᱟ, ᱥᱮ ᱩᱱᱠᱩᱣᱟᱜ ᱠᱟᱛᱷᱟ ᱠᱚ ᱥᱮᱫ ᱵᱟᱭ ᱫᱷᱮᱭᱟᱱ ᱞᱮᱫᱟ, ᱤᱥᱥᱚᱨ ᱴᱷᱮᱡ ᱦᱤᱨᱞᱟᱹᱭᱮᱱᱟ᱾ ᱫᱷᱟᱹᱨᱛᱤ ᱨᱮᱱ ᱠᱚ ᱞᱟᱸᱫᱟᱭᱮᱫ ᱠᱟᱱ ᱛᱟᱦᱮᱸᱱᱟ, ᱤᱥᱥᱚᱨ ᱴᱷᱮᱡ ᱦᱤᱨᱞᱟᱹᱭᱮᱱᱟ᱾ ᱫᱷᱟᱹᱨᱛᱤ ᱨᱮᱱ ᱠᱚ ᱨᱚᱲᱮᱫ ᱠᱟᱱ ᱛᱟᱦᱮᱸᱱᱟ, ᱤᱥᱥᱚᱨ ᱴᱷᱮᱡ ᱦᱤᱨᱞᱟᱹᱭᱮᱱᱟ᱾ ᱟᱨᱮ ᱠᱚᱭ ᱡᱚᱝ ᱠᱮᱫᱟ, ᱟᱨ ᱢᱤᱫᱴᱮᱡ ᱠᱚᱲᱟ ᱜᱤᱫᱽᱨᱟᱹ ᱨᱮᱭᱟᱜ ᱱᱮᱦᱚᱨ ᱮ ᱫᱚᱦᱚ ᱠᱮᱫᱟ᱾ ᱟᱨ ᱥᱟᱹᱨᱤᱜᱮ ᱚᱸᱰᱮᱭ ᱢᱮᱱ ᱠᱮᱫᱟ, "ᱡᱩᱫᱤ ᱟᱢᱮᱢ ᱮᱢᱟᱹᱧ ᱠᱷᱟᱡ, ᱯᱨᱚᱵᱷᱩ ᱧᱩᱛᱩᱢ ᱛᱮ ᱩᱱᱤ ᱫᱚᱧ ᱮᱢᱟᱣᱟᱭᱟ, ᱯᱨᱚᱵᱷᱩᱣᱟᱜ ᱮ ᱠᱟᱹᱢᱤᱭᱟ, ᱩᱱᱤᱭᱟᱜ ᱵᱷᱟᱹᱜᱤ ᱧᱩᱛᱩᱢ ᱠᱚᱭ ᱯᱟᱥᱱᱟᱣᱟ, ᱩᱱᱤᱭᱟᱜ ᱠᱟᱹᱢᱤ ᱠᱚ ᱵᱟᱵᱚᱛ ᱨᱮ ᱢᱤᱢᱤᱫ ᱢᱟᱱᱣᱟ ᱠᱚ ᱴᱷᱮᱡ ᱞᱟᱹᱭᱟ᱾" ᱟᱨ ᱚᱱᱠᱟ ᱞᱮᱠᱟᱛᱮ ᱩᱱᱤ ᱫᱚ ᱚᱱᱠᱟᱱᱟᱜ ᱢᱤᱫᱴᱮᱡ ᱢᱟᱱᱟᱱ ᱠᱮᱫᱟ, ᱩᱱᱤ ᱚᱱᱠᱟ ᱞᱮᱠᱟ ᱤᱥᱥᱚᱨ ᱴᱷᱮᱡ ᱢᱟᱱᱟᱱ ᱠᱮᱫᱟ᱾ ᱢᱮᱛᱟᱜ ᱢᱮ, ᱚᱱᱟ ᱢᱟᱱᱟᱱ ᱫᱚ ᱠᱟᱱᱟ ᱢᱤᱫᱴᱮᱡ ᱣᱟᱭᱫᱟᱭ ᱫᱚᱦᱚ ᱠᱮᱫᱟ, ᱣᱟᱫᱟ ᱠᱮᱫᱟ ᱤᱥᱥᱚᱨ ᱛᱩᱞᱩᱡ, "ᱛᱮᱦᱮᱧ ᱟᱢ ᱞᱟᱹᱜᱤᱫ ᱱᱩᱭ ᱜᱤᱫᱽᱨᱟᱹ ᱫᱚᱧ ᱮᱢᱟᱣᱟᱭᱟ᱾" ᱟᱨ ᱥᱟᱹᱨᱤᱜᱮ ᱦᱟᱱᱱᱟ ᱫᱚ ᱜᱤᱫᱽᱨᱟᱹ ᱨᱮᱭᱟᱜ ᱵᱷᱚᱨᱮ ᱧᱟᱢ ᱠᱮᱫᱟ, ᱢᱤᱫᱴᱮᱡ ᱠᱚᱲᱟ ᱜᱤᱫᱽᱨᱟᱹ ᱨᱮᱭᱟᱜ ᱵᱷᱚᱨᱮ ᱧᱟᱢ ᱠᱮᱫᱟ᱾ ᱟᱨ ᱩᱱᱤᱭᱟᱜ ᱡᱤᱭᱚᱱ ᱨᱮ ᱦᱟᱱᱛᱮ ᱞᱟᱛᱟᱨ ᱥᱮᱱᱟᱜ ᱠᱟᱹᱞᱤ ᱠᱚᱵᱚᱱ ᱯᱟᱲᱦᱟᱣ ᱞᱮᱠᱷᱟᱡ, ᱟᱨ ᱱᱩᱭ ᱦᱟᱱᱱᱟ ᱫᱚ ᱢᱮᱛᱟᱜ ᱢᱮ ᱮᱞᱠᱟᱱᱟ ᱨᱮᱱ ᱵᱟᱹᱦᱩᱭ ᱛᱟᱦᱮᱸ ᱠᱟᱱᱟ᱾ ᱟᱨ ᱚᱱᱠᱟ ᱞᱮᱠᱟᱛᱮ ᱤᱥᱥᱚᱨ ᱵᱟᱵᱟ ᱫᱚ ᱟᱹᱰᱤ ᱛᱟᱭᱱᱚᱢ ᱛᱮ ᱵᱷᱚᱨᱮ ᱮᱢᱟᱣᱟᱫᱮᱭᱟ, ᱟᱨ ᱩᱱᱤᱭᱟᱜ ᱡᱤᱭᱚᱱ ᱨᱮ ᱚᱠᱚᱭ ᱜᱤᱫᱽᱨᱟᱹ ᱮᱢᱟᱣᱟᱫᱮ, ᱩᱱᱤ ᱫᱚ ᱟᱹᱰᱤ ᱢᱟᱨᱟᱝ ᱟᱜ ᱮ ᱠᱟᱹᱢᱤ ᱠᱮᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱪᱮᱫ ᱞᱮᱠᱟᱱᱟᱜ ᱡᱤᱭᱚᱱ ᱠᱟᱱ ᱛᱟᱢᱟ? ᱛᱮᱦᱮᱧ ᱟᱢ ᱦᱚᱸ ᱢᱤᱫᱴᱮᱡ ᱢᱟᱹᱭᱡᱤᱣ ᱠᱟᱱᱟᱢ, ᱟᱢᱨᱮᱱ ᱜᱤᱫᱟᱹᱨ ᱯᱤᱫᱟᱹᱨ ᱵᱟᱹᱱᱩᱜ ᱠᱚᱣᱟ, ᱟᱹᱰᱤ ᱟᱭᱢᱟ ᱵᱚᱪᱷᱚᱨ ᱛᱮᱦᱮᱧ ᱵᱟᱯᱞᱟ ᱠᱟᱛᱮ ᱟᱢᱟᱜ ᱜᱷᱟᱨᱚᱸᱡᱽ ᱦᱩᱭ ᱠᱟᱱᱟ, ᱡᱩᱨᱤᱯᱟᱹᱨᱤ ᱵᱮᱱ ᱛᱟᱦᱮᱱ ᱠᱟᱱᱟ, ᱦᱟᱱᱛᱮ ᱱᱟᱛᱮ ᱵᱮᱱ ᱪᱟᱞᱟᱜ ᱠᱟᱱᱟ, ᱟᱨ ᱦᱚᱲ ᱠᱚᱠᱚ ᱨᱚᱲ ᱫᱟ ᱟᱭᱢᱟ ᱨᱚᱠᱚᱢᱟᱜ, ᱜᱤᱫᱽᱨᱟᱹ ᱜᱮ ᱵᱟᱹᱱᱩᱜ ᱠᱚᱣᱟ ᱱᱩᱠᱤᱱ ᱨᱮᱱ ᱫᱚ᱾ ᱛᱮᱦᱮᱧ ᱦᱟᱱᱱᱟ ᱞᱮᱠᱟ ᱵᱤᱥᱣᱟᱹᱥᱚᱜ ᱢᱮ, ᱦᱟᱱᱱᱟ ᱞᱮᱠᱟ ᱛᱮᱦᱮᱧ ᱨᱟᱜᱽ ᱢᱮ ᱩᱱᱤ ᱤᱥᱥᱚᱨ ᱴᱷᱮᱡ, ᱦᱟᱱᱱᱟ ᱞᱮᱠᱟ ᱮᱴᱟᱜ ᱴᱷᱮᱡ ᱵᱷᱚᱨᱥᱟ ᱵᱟᱹᱜᱤᱭ ᱢᱮ, ᱦᱟᱱᱱᱟ ᱞᱮᱠᱟ ᱛᱮᱦᱮᱧ ᱱᱚᱣᱟ ᱠᱟᱛᱷᱟ ᱟᱸᱡᱚᱢ ᱠᱟᱛᱮ ᱟᱢ ᱦᱚᱸ ᱡᱟᱢᱟᱲᱚᱜ ᱪᱮᱫ ᱢᱮ ᱟᱨ ᱤᱥᱥᱚᱨ ᱴᱷᱮᱡ ᱠᱚᱭ ᱡᱚᱝ ᱢᱮ, ᱩᱱᱤ ᱟᱢᱟᱜ ᱠᱩᱠᱷᱤᱭᱮ ᱡᱷᱤᱡ ᱛᱟᱢᱟ ᱟᱨ ᱜᱤᱫᱽᱨᱟᱹ ᱨᱮᱭᱟᱜ ᱵᱷᱚᱨ ᱮ ᱮᱢᱟᱢᱟ᱾ ᱥᱮ ᱚᱱᱠᱟ ᱞᱮᱠᱟ ᱟᱨᱦᱚᱸ ᱟᱢᱟᱜ ᱡᱤᱭᱚᱱ ᱨᱮ ᱪᱮᱫ ᱠᱚ ᱨᱮᱭᱟᱜ ᱪᱚ ᱡᱟᱹᱨᱩᱲ ᱢᱮᱱᱟᱜᱼᱟ, ᱯᱟᱥᱮᱡ ᱨᱤᱱ ᱟᱨ ᱦᱟᱢᱟᱞ ᱵᱚᱡᱷᱟ ᱛᱮᱢ ᱛᱮᱱ ᱠᱟᱱᱟ, ᱛᱮᱦᱮᱧ ᱤᱥᱥᱚᱨ ᱴᱷᱮᱡ ᱨᱟᱜᱽ ᱢᱮ᱾ ᱯᱟᱥᱮᱡ ᱟᱢᱨᱮᱱ ᱵᱟᱵᱟ ᱦᱚᱲ ᱠᱚᱭ ᱡᱚᱝ ᱡᱚᱠᱷᱮᱡ ᱟᱢ ᱛᱩᱞᱩᱡ ᱵᱟᱭ ᱫᱩᱲᱩᱵ ᱠᱟᱱᱟ, ᱟᱢᱟᱜ ᱠᱟᱛᱷᱟ ᱠᱚ ᱵᱟᱭ ᱟᱸᱡᱚᱢ ᱫᱟ, ᱛᱮᱦᱮᱧ ᱩᱱᱤ ᱦᱟᱱᱱᱟ ᱞᱮᱠᱟ ᱤᱥᱥᱚᱨ ᱴᱷᱮᱡ ᱨᱟᱜᱽ ᱢᱮ᱾ ᱡᱚᱢ ᱧᱩ ᱨᱮᱭᱟᱜ ᱯᱟᱥᱮᱡ ᱟᱹᱰᱤ ᱟᱸᱴ ᱯᱮ ᱠᱚᱥᱴᱚᱜ ᱠᱟᱱᱟ, ᱵᱟᱝ ᱧᱟᱢᱚᱜ ᱠᱟᱱᱟ, ᱫᱤᱱᱟᱹᱢ ᱫᱤᱱ ᱵᱟᱯᱮ ᱡᱚᱢ ᱫᱟᱲᱮᱭᱟᱜ ᱠᱟᱱᱟ, ᱵᱟᱹᱱᱩᱜᱼᱟ, ᱩᱱᱟᱹᱜ ᱢᱩᱥᱠᱤᱞ ᱦᱟᱞᱚᱛ ᱢᱮᱱᱟᱜ ᱛᱮᱦᱮᱧ, ᱩᱱᱤ ᱦᱟᱱᱱᱟ ᱞᱮᱠᱟ ᱤᱥᱥᱚᱨ ᱴᱷᱮᱡ ᱨᱟᱜᱽ ᱢᱮ᱾ ᱡᱩᱫᱤ ᱢᱤᱫ ᱯᱟᱹᱛᱭᱟᱹᱣ ᱛᱮ, ᱵᱤᱥᱣᱟᱹᱥ ᱛᱮ ᱡᱩᱫᱤ ᱤᱥᱥᱚᱨ ᱴᱷᱮᱱ ᱟᱢᱮᱢ ᱦᱮᱡ ᱮᱱ ᱠᱷᱟᱡ, ᱤᱥᱥᱚᱨ ᱫᱚ ᱠᱷᱟᱹᱴᱤ ᱜᱮ ᱟᱢᱟᱜ ᱠᱚᱭ ᱡᱚᱝ ᱮ ᱟᱸᱡᱚᱢᱟ ᱟᱨ ᱟᱢᱟᱜ ᱡᱤᱭᱚᱱ ᱨᱮ ᱵᱷᱚᱨ ᱢᱟ, ᱟᱢᱮ ᱚᱣᱟᱨ ᱢᱟ ᱟᱨ ᱟᱢᱟᱜ ᱡᱤᱭᱚᱱ ᱫᱚ ᱨᱟᱹᱥᱠᱟᱹ, ᱢᱟᱨᱥᱟᱞ ᱟᱨ ᱵᱷᱚᱨ ᱟᱨ ᱥᱟᱹᱦᱟᱹᱭ ᱛᱮ ᱯᱮᱨᱮᱡᱚᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱢᱟᱹᱥᱤ ᱡᱤᱭᱚᱱ ᱨᱮ ᱟᱭᱢᱟ ᱥᱟᱞ ᱠᱷᱚᱱ ᱟᱢ ᱤᱥᱥᱚᱨᱮᱢ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ᱾ ᱛᱮᱦᱮᱧ ᱱᱚᱣᱟ ᱯᱮᱭᱟ ᱠᱚᱭ ᱡᱚᱝ ᱵᱟᱵᱚᱛ ᱨᱮ ᱟᱢᱮᱢ ᱟᱸᱡᱚᱢ ᱠᱮᱫᱟ᱾ ᱯᱟᱹᱦᱤᱞᱟᱜ ᱫᱚ ᱯᱨᱚᱵᱷᱩ ᱡᱤᱥᱩ ᱢᱟᱹᱥᱤ ᱛᱤᱱᱨᱮ ᱢᱟᱱᱣᱟ ᱥᱣᱟᱨᱩᱯ ᱛᱮ ᱛᱟᱦᱮᱸ ᱠᱟᱱᱟ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ, ᱚᱱᱟ ᱠᱚᱭ ᱡᱚᱝ ᱮ ᱮᱢ ᱦᱚᱴᱚ ᱟᱠᱟᱫ ᱵᱚᱱᱟ᱾ ᱚᱱᱟ ᱠᱚᱭ ᱡᱚᱝ ᱛᱮᱦᱮᱧ ᱟᱢ ᱵᱤᱥᱣᱟᱹᱥ ᱠᱟᱛᱮ, ᱯᱟᱹᱛᱭᱟᱹᱣ ᱠᱟᱛᱮᱢ ᱠᱚᱭ ᱡᱚᱝ ᱞᱮᱠᱷᱟᱡ, ᱤᱥᱥᱚᱨ ᱫᱚ ᱠᱷᱟᱹᱴᱤ ᱜᱮ ᱟᱸᱡᱚᱢ ᱫᱟ᱾ ᱮᱱᱛᱮᱫ ᱩᱱᱨᱮᱭ ᱟᱸᱡᱚᱢ ᱞᱮᱫᱟ, ᱛᱮᱦᱮᱧ ᱦᱚᱸ ᱩᱱᱤ ᱤᱥᱥᱚᱨ ᱠᱟᱱ ᱜᱮᱭᱟᱭ, ᱵᱟᱭ ᱵᱚᱫᱚᱞ ᱠᱟᱱᱟ᱾ ᱟᱨ ᱚᱱᱟ ᱠᱚᱭ ᱡᱚᱝ ᱠᱟᱱ ᱜᱮᱭᱟ, ᱟᱢ ᱦᱚᱸ ᱚᱱᱟ ᱠᱚᱭ ᱡᱚᱝ ᱢᱮ ᱯᱟᱹᱛᱭᱟᱹᱣ ᱠᱟᱛᱮ, ᱤᱥᱥᱚᱨ ᱟᱢᱟᱜ ᱡᱤᱭᱚᱱ ᱨᱮᱭ ᱠᱟᱹᱢᱤᱭᱟ᱾ ᱫᱚᱥᱟᱨᱟᱜ ᱠᱚᱭ ᱡᱚᱝ ᱵᱚᱱ ᱟᱸᱡᱚᱢ ᱠᱮᱫᱟ, ᱡᱟᱵᱮᱥᱟᱜ ᱠᱚᱭ ᱡᱚᱝ᱾ ᱡᱟᱵᱮᱥᱟᱜ ᱠᱚᱭ ᱡᱚᱝ ᱤᱥᱥᱚᱨ ᱫᱚᱭ ᱟᱸᱡᱚᱢ ᱠᱮᱫᱟ᱾ ᱟᱨ ᱛᱮᱦᱮᱧ ᱟᱢ ᱦᱚᱸ ᱯᱟᱹᱛᱭᱟᱹᱣ ᱠᱟᱛᱮ, ᱵᱤᱥᱣᱟᱹᱥ ᱠᱟᱛᱮ, ᱚᱱᱠᱟ ᱟᱢᱟᱜ ᱡᱤᱭᱚᱱ ᱵᱟᱵᱚᱛ ᱨᱮ ᱡᱩᱫᱤᱢ ᱠᱚᱭ ᱡᱚᱝ ᱠᱷᱟᱡ ᱤᱥᱥᱚᱨ ᱴᱷᱮᱡ, ᱟᱢᱟᱜ ᱠᱚᱭ ᱡᱚᱝ ᱮ ᱟᱸᱡᱚᱢᱟ᱾ ᱛᱮᱥᱟᱨᱟᱜ ᱠᱚᱭ ᱡᱚᱝ ᱵᱟᱵᱚᱛ ᱨᱮᱵᱚᱱ ᱵᱟᱰᱟᱭ ᱠᱮᱫᱟ, ᱦᱟᱱᱱᱟᱣᱟᱜ ᱠᱚᱭ ᱡᱚᱝ᱾ ᱦᱟᱱᱱᱟ ᱫᱚ ᱤᱥᱥᱚᱨ ᱮ ᱫᱟᱭᱟᱣᱟᱫᱮᱭᱟ ᱟᱨ ᱵᱷᱚᱨ ᱫᱮᱭᱟᱭ᱾ ᱛᱮᱦᱮᱧ ᱦᱚᱸ ᱟᱢ ᱱᱚᱝᱠᱟ ᱦᱟᱱᱱᱟ ᱞᱮᱠᱟ ᱡᱩᱫᱤ ᱵᱤᱥᱣᱟᱹᱥ ᱠᱟᱛᱮ ᱤᱥᱥᱚᱨ ᱴᱷᱮᱱ ᱮᱢ ᱥᱩᱨ ᱞᱮᱱᱠᱷᱟᱱ, ᱤᱥᱥᱚᱨ ᱴᱷᱮᱱ ᱮᱢ ᱨᱟᱜ ᱞᱮᱠᱷᱟᱱ, ᱟᱢᱟᱜ ᱠᱚᱭ ᱡᱚᱝ ᱮ ᱟᱸᱡᱚᱢᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱟᱢᱮᱢ ᱧᱮᱞᱮᱫ ᱠᱟᱱ, ᱱᱚᱣᱟ ᱫᱚ ᱢᱤᱫᱴᱤᱡ ᱥᱤᱠᱷᱟᱹᱣᱱᱟ ᱠᱟᱱᱟ ᱟᱢ ᱞᱟᱹᱜᱤᱫ᱾ ᱟᱢ ᱟᱢᱛᱮ ᱵᱟᱭᱵᱮᱞ ᱯᱟᱲᱦᱟᱣ ᱠᱟᱛᱮ, ᱥᱮ ᱱᱚᱣᱟ ᱟᱞᱮ ᱱᱚᱣᱟ ᱵᱷᱤᱰᱤᱭᱳ ᱚᱠᱟᱢ ᱧᱮᱞᱮᱫ ᱠᱟᱱ, ᱱᱚᱣᱟ ᱛᱮᱫᱚ ᱟᱞᱮ ᱞᱮ ᱩᱥᱠᱩᱨᱮᱫ ᱢᱮ ᱠᱟᱱᱟ᱾ ᱟᱢ ᱱᱚᱣᱟ ᱢᱤᱫᱴᱮᱡ ᱠᱚᱭ ᱡᱚᱝ ᱵᱟᱵᱚᱛ ᱨᱮ ᱟᱢ ᱪᱮᱫ ᱢᱮ᱾ ᱯᱟᱥᱮᱡ ᱟᱭᱢᱟ ᱩᱛᱟᱹᱨᱮᱢ ᱯᱟᱲᱦᱟᱣ ᱟᱠᱟᱫ, ᱯᱟᱥᱮᱡ ᱟᱭᱢᱟ ᱩᱛᱟᱹᱨ ᱟᱹᱠᱤᱞ ᱟᱨ ᱵᱩᱫᱽᱫᱷᱤ ᱢᱮᱱᱟᱜ ᱛᱟᱢᱟ, ᱯᱟᱥᱮᱡ ᱵᱷᱟᱹᱜᱤ ᱵᱷᱟᱹᱜᱤ ᱡᱟᱭᱜᱟ ᱨᱮᱢ ᱫᱩᱲᱩᱵ ᱛᱤᱸᱜᱩᱜ ᱠᱟᱱᱟ, ᱯᱟᱥᱮᱡ ᱵᱷᱟᱹᱜᱤ ᱵᱷᱟᱹᱜᱤᱭᱟᱜ ᱴᱷᱟᱹᱭ ᱟᱨ ᱡᱟᱭᱜᱟ ᱠᱚᱨᱮ ᱟᱢᱮᱢ ᱛᱟᱦᱮᱱ ᱠᱟᱱᱟ, ᱥᱮ ᱵᱷᱟᱹᱜᱤ ᱵᱷᱟᱹᱜᱤᱭᱟᱜ ᱡᱤᱭᱚᱱ ᱨᱮ ᱟᱢᱟᱜ ᱵᱷᱟᱹᱜᱤ ᱢᱚᱡᱟᱜ ᱫᱤᱱ ᱠᱚᱨᱮ ᱟᱢᱟᱜ ᱡᱤᱭᱚᱱ ᱠᱷᱮᱢᱟᱜ ᱠᱟᱱᱟ, ᱥᱮ ᱟᱹᱰᱤ ᱢᱚᱡᱽ ᱨᱟᱹᱥᱠᱟᱹ ᱨᱮᱭᱟᱜ ᱡᱤᱭᱚᱱᱮᱢ ᱠᱷᱮᱢᱟᱣ ᱮᱫᱟ, ᱢᱮᱱᱠᱷᱟᱱ ᱛᱮᱦᱮᱧ ᱟᱢ ᱢᱤᱫᱴᱮᱡ ᱢᱚᱱ ᱨᱮ ᱫᱩᱠ ᱢᱮᱱᱟᱜ ᱛᱟᱢᱟ, ᱤᱥᱥᱚᱨ ᱤᱧᱟᱹᱜ ᱠᱚᱭ ᱡᱚᱝ ᱵᱟᱭ ᱟᱸᱡᱚᱢ ᱮᱫᱟ᱾ ᱟᱫᱚ ᱚᱱᱟ ᱫᱚ ᱪᱮᱫ ᱪᱚ, ᱪᱮᱫ ᱵᱟᱵᱚᱛ ᱨᱮ ᱦᱮᱱᱟᱜ ᱛᱟᱢ, ᱪᱮᱫ ᱪᱚ ᱟᱢᱟᱜ ᱨᱮᱸᱜᱮᱡ ᱢᱮᱱᱟᱜ ᱛᱟᱢ᱾ ᱛᱮᱦᱮᱧ ᱱᱚᱣᱟ ᱠᱚ ᱯᱮᱭᱟ ᱠᱚᱭ ᱡᱚᱝ ᱵᱟᱵᱚᱛ ᱨᱮ ᱱᱚᱣᱟ ᱵᱷᱤᱰᱤᱭᱳ ᱦᱚᱛᱮ ᱛᱮ ᱛᱮᱦᱮᱧ ᱟᱢᱮᱢ ᱟᱸᱡᱚᱢ ᱮᱫᱟ᱾ ᱟᱢ ᱵᱟᱭᱵᱮᱞ ᱯᱟᱲᱦᱟᱣ ᱢᱮ, ᱢᱚᱱ ᱨᱮ ᱦᱩᱫᱤᱥ ᱢᱮ, ᱟᱨ ᱚᱱᱠᱟ ᱠᱚᱭ ᱡᱚᱝ ᱞᱮᱜᱟᱭ ᱢᱮ᱾ ᱟᱢᱟᱜ ᱡᱤᱭᱚᱱ ᱨᱮ ᱟᱵᱮᱱ ᱡᱩᱨᱤ ᱯᱟᱹᱨᱤ, ᱟᱢᱨᱮᱱ ᱜᱤᱫᱽᱨᱟᱹ ᱠᱚ ᱛᱩᱞᱩᱡ, ᱟᱯᱮ ᱜᱷᱟᱨᱚᱸᱡᱽ ᱨᱮᱱ ᱡᱚᱛᱚ ᱦᱚᱲ ᱫᱩᱲᱩᱵ ᱠᱟᱛᱮ, ᱱᱚᱝᱠᱟ ᱵᱤᱥᱣᱟᱹᱥ ᱠᱟᱛᱮ, ᱱᱩᱠᱩ ᱤᱥᱥᱚᱨ ᱨᱮᱱ ᱜᱩᱛᱤ ᱜᱩᱞᱟᱢ ᱠᱟᱹᱢᱲᱤ ᱚᱠᱟ ᱠᱚ ᱠᱚᱭ ᱡᱚᱝ ᱞᱮ, ᱚᱱᱠᱟ ᱛᱮᱦᱮᱧ ᱟᱢ ᱦᱚᱸ ᱠᱚᱭ ᱡᱚᱝ ᱢᱮ, ᱤᱥᱥᱚᱨ ᱟᱢᱟᱜ ᱡᱤᱭᱚᱱ ᱨᱮ ᱡᱚᱵᱟᱵ ᱮ ᱮᱢᱟᱢ ᱠᱟᱱᱟ ᱥᱮ ᱵᱟᱝ᱾ ᱟᱫᱚ ᱛᱷᱚᱲᱟ ᱛᱷᱩᱲᱤ ᱵᱤᱥᱣᱟᱹᱥ ᱠᱟᱛᱮ ᱛᱮᱦᱮᱧ ᱨᱮᱱ ᱢᱟᱹᱥᱤ ᱦᱚᱲ ᱱᱚᱝᱠᱟ ᱦᱮᱱᱟᱜ ᱠᱚᱣᱟ, ᱛᱷᱚᱲᱟ ᱜᱟᱱ ᱠᱚ ᱵᱤᱥᱣᱟᱹᱥ ᱠᱟᱱᱟ ᱟᱨ ᱫᱷᱟᱹᱨᱛᱤ ᱨᱮᱭᱟᱜ ᱥᱮ ᱟᱥ ᱟᱨ ᱵᱷᱚᱨᱥᱟᱭ ᱫᱚᱦᱚᱭᱟ᱾ ᱚᱱᱠᱟ ᱛᱮᱫᱚ ᱵᱟᱝ ᱦᱩᱭᱩᱜᱼᱟ᱾ ᱯᱩᱨᱟᱹᱯᱩᱨᱤ 100% ᱨᱮ 100% ᱟᱢ ᱵᱤᱥᱣᱟᱹᱥᱚᱜ ᱦᱩᱭᱩᱜ ᱛᱟᱢᱟ, ᱤᱥᱥᱚᱨ ᱟᱢᱟᱜ ᱠᱚᱭ ᱡᱚᱝ ᱮ ᱟᱸᱡᱚᱢᱟ᱾ ᱟᱨᱦᱚᱸ ᱢᱤᱫ ᱫᱚᱢ ᱤᱧ ᱫᱤᱥᱟᱹ ᱦᱚᱪᱚᱭᱮᱫ ᱵᱚᱱᱟ, ᱯᱟᱹᱦᱤᱞᱟᱜ ᱠᱚᱭ ᱡᱚᱝ ᱵᱟᱵᱚᱛ ᱨᱮᱫᱚ ᱟᱢᱮᱢ ᱧᱟᱢ ᱫᱟᱲᱮᱭᱟᱜᱼᱟ ᱞᱩᱠ ᱵᱷᱟᱹᱜᱤ ᱥᱚᱢᱵᱟᱫ 11 ᱦᱟᱹᱴᱤᱧ ᱯᱟᱹᱦᱤᱞ ᱠᱟᱹᱞᱤ ᱠᱷᱚᱡ 4 ᱠᱟᱹᱞᱤ ᱦᱟᱹᱵᱤᱡ᱾ ᱫᱚᱥᱟᱨᱟᱜ ᱠᱚᱭ ᱡᱚᱝ ᱵᱟᱵᱚᱛ ᱨᱮ ᱚᱠᱟ ᱵᱚᱱ ᱵᱟᱰᱟᱭ ᱠᱮᱫ, ᱚᱱᱟ ᱫᱚᱵᱚᱱ ᱧᱟᱢ ᱠᱮᱭᱟ ᱯᱟᱹᱦᱤᱞ ᱵᱤᱵᱚᱨᱚᱱ 4 ᱦᱟᱹᱴᱤᱧ ᱟᱨ ᱯᱟᱲᱦᱟᱣ ᱛᱮᱫ ᱫᱚ 10 ᱠᱟᱹᱞᱤ᱾ ᱟᱨ ᱛᱮᱥᱟᱨᱟᱜ ᱠᱚᱭ ᱡᱚᱝ ᱵᱟᱵᱚᱛ ᱨᱮ ᱚᱠᱟ ᱵᱚᱱ ᱵᱟᱰᱟᱭ ᱠᱮᱫ, ᱚᱱᱟ ᱫᱚᱵᱚᱱ ᱧᱟᱢ ᱠᱮᱭᱟ ᱯᱟᱹᱦᱤᱞ ᱥᱟᱢᱩଏᱞ ᱯᱟᱹᱦᱤᱞ ᱦᱟᱹᱴᱤᱧ 10 ᱟᱨ 11 ᱠᱟᱹᱞᱤ᱾ ᱟᱢ ᱦᱚᱸ ᱯᱟᱲᱦᱟᱣ ᱢᱮ, ᱵᱩᱡᱷᱟᱹᱣ ᱢᱮ, ᱜᱟᱱᱰᱚᱱ ᱢᱮ ᱟᱨ ᱦᱩᱫᱤᱥ ᱢᱮ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱤᱥᱥᱚᱨ ᱟᱢᱟᱜ ᱡᱤᱭᱚᱱ ᱨᱮᱭ ᱠᱟᱹᱢᱤᱭᱟ, ᱟᱢᱮ ᱜᱚᱲᱚ ᱟᱢᱟ, ᱟᱢᱮ ᱵᱷᱚᱨ ᱟᱢᱟ᱾ ᱡᱩᱫᱤ ᱟᱢ ᱛᱮᱦᱮᱧ ᱡᱟᱦᱟᱱᱟᱜ ᱫᱩᱠ ᱛᱟᱠᱞᱤᱯ, ᱠᱚᱥᱴᱚ, ᱢᱩᱥᱠᱤᱞ, ᱦᱟᱨᱚᱱ, ᱥᱚᱢᱚᱥᱥᱟ, ᱡᱩᱨᱤᱯᱟᱹᱨᱤ ᱮᱯᱮᱨ ᱦᱮᱸᱰᱮᱡ, ᱜᱤᱫᱟᱹᱨ ᱯᱤᱫᱟᱹᱨ ᱵᱟᱹᱱᱩᱜ ᱠᱚ, ᱨᱤᱱ ᱦᱟᱢᱟᱞ ᱵᱩᱡᱷᱟ ᱠᱚᱨᱡᱟ, ᱡᱚᱢ ᱧᱩ ᱨᱮᱭᱟᱜ ᱠᱚᱥᱴᱚ ᱴᱚᱱᱴᱟ, ᱚᱲᱟᱜ ᱫᱩᱣᱟᱹᱨ ᱨᱟᱹᱯᱩᱫ, ᱥᱟᱭᱛᱟᱱ ᱟᱢᱮᱢ ᱧᱮᱞ ᱧᱟᱢᱮ ᱠᱟᱱᱟ, ᱥᱤᱧ ᱧᱤᱫᱟᱹ ᱟᱢᱟᱜ ᱡᱤᱭᱚᱱ ᱨᱮᱭ ᱠᱟᱹᱢᱤᱭᱮᱫᱟ, ᱟᱨ ᱚᱱᱠᱟ ᱞᱮᱠᱟ ᱵᱷᱟᱹᱭ ᱜᱩᱛᱤᱭᱟᱹ ᱨᱮᱭᱟᱜ ᱞᱟᱹᱲᱦᱟᱹᱭ ᱠᱚ, ᱡᱩᱢᱤ ᱡᱟᱭᱜᱟ ᱨᱮᱭᱟᱜ ᱞᱟᱹᱲᱦᱟᱹᱭ ᱠᱚ, ᱟᱨ ᱫᱷᱟᱹᱨᱛᱤ ᱨᱮᱭᱟᱜ ᱟᱭᱢᱟ ᱨᱚᱠᱚᱢᱟᱜ ᱱᱤᱱᱫᱟᱹ ᱪᱟᱨᱪᱟ ᱛᱤᱦᱤᱧ ᱟᱢᱮᱢ ᱟᱸᱡᱚᱢ ᱮᱫᱟ᱾ ᱟᱨ ᱚᱱᱠᱟᱱᱟᱜ ᱵᱟᱵᱚᱛ ᱨᱮ ᱡᱩᱫᱤ ᱛᱤᱦᱤᱧ ᱟᱢᱮᱢ ᱛᱮᱱ ᱠᱟᱱ ᱠᱷᱟᱡ, ᱚᱱᱟ ᱢᱩᱥᱠᱤᱞ ᱟᱢ ᱥᱟᱦᱟᱣᱮᱫ ᱠᱟᱱ ᱠᱷᱟᱡ, ᱛᱮᱦᱮᱧ ᱟᱢᱟᱜ ᱱᱮᱦᱚᱨ ᱠᱚᱢ ᱫᱚᱦᱚ ᱫᱟᱲᱮᱭᱟᱜᱼᱟ ᱱᱚᱣᱟ ᱴᱤᱢ ᱨᱮ᱾ ᱱᱚᱣᱟ ᱫᱚ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱠᱟᱱᱟ᱾ ᱱᱚᱣᱟ ᱨᱮ 24 ᱜᱷᱚᱱᱴᱟ ᱠᱚᱭᱡᱚᱝ ᱨᱮᱭᱟᱜ ᱥᱟᱨᱵᱷᱤᱥ ᱪᱟᱞᱟᱜ ᱠᱟᱱᱟ᱾ ᱟᱢ ᱱᱚᱣᱟ ᱴᱤᱢ ᱨᱮ ᱥᱮᱞᱮᱫ ᱠᱟᱛᱮ, ᱯᱷᱳᱱ ᱠᱟᱛᱮ ᱟᱢᱮᱢ ᱵᱟᱰᱟᱭ, ᱧᱮᱞᱚᱜ ᱠᱟᱱ ᱱᱚᱣᱟ ᱱᱚᱢᱵᱚᱨ ᱨᱮ ᱟᱢ ᱥᱚᱢᱯᱚᱨᱠ ᱠᱟᱛᱮ ᱟᱢᱟᱜ ᱢᱩᱥᱠᱤᱞᱟᱜ ᱠᱚ ᱟᱢᱮᱢ ᱞᱟᱹᱭ ᱫᱟᱲᱮᱭᱟᱜᱼᱟ, ᱱᱚᱣᱟ ᱴᱤᱢ ᱨᱮᱢ ᱨᱮᱡᱤᱥᱴᱨᱮᱥᱚᱱ ᱫᱟᱲᱮᱭᱟᱜᱼᱟ᱾ ᱡᱚᱛᱚ ᱚᱱᱟ ᱵᱟᱵᱚᱛ ᱨᱮ ᱟᱢᱮᱢ ᱵᱟᱰᱟᱭᱟ, ᱪᱮᱫ ᱞᱮᱠᱟ ᱥᱮᱞᱮᱫᱚᱜ ᱦᱩᱭᱩᱜᱼᱟ ᱟᱨ ᱟᱢᱟᱜ ᱱᱮᱦᱚᱨ ᱠᱚᱢ ᱫᱚᱦᱚ ᱞᱮᱠᱷᱟᱱ, ᱮᱱᱦᱤᱞᱳᱜ ᱠᱷᱚᱡ 24 ᱜᱷᱚᱱᱴᱟ ᱨᱮᱭᱟᱜ ᱠᱚᱭᱡᱚᱝ ᱨᱮ ᱫᱤᱱᱟᱹᱢ ᱫᱤᱱ ᱟᱢᱟᱜ ᱡᱚᱛᱚ ᱨᱤᱠᱩᱭᱮᱥᱴ ᱠᱚ, ᱟᱢᱟᱜ ᱡᱚᱛᱚ ᱱᱮᱦᱚᱨ ᱠᱚᱞᱮ ᱥᱮᱞᱮᱫᱟ ᱠᱚᱭᱡᱚᱝ ᱨᱮ᱾ ᱟᱨ ᱟᱢᱟᱜ ᱯᱟᱹᱛᱭᱟᱹᱣ ᱞᱮᱠᱟ, ᱩᱱᱤ ᱦᱟᱱᱱᱟ ᱞᱮᱠᱟ ᱟᱢᱮᱢ ᱵᱤᱥᱣᱟᱹᱥ ᱠᱟᱱ ᱠᱷᱟᱡ, ᱩᱱᱠᱩ ᱯᱨᱚᱵᱷᱩ ᱡᱤᱥᱩ ᱢᱟᱹᱥᱤ ᱨᱮᱱ ᱪᱮᱞᱟ ᱞᱮᱠᱟ ᱡᱩᱫᱤ ᱟᱢᱮᱢ ᱵᱤᱥᱣᱟᱹᱥ ᱠᱟᱱ ᱠᱷᱟᱡ, ᱩᱱᱤ ᱡᱟᱵᱮᱥ ᱞᱮᱠᱟ ᱡᱩᱫᱤ ᱟᱢᱮᱢ ᱵᱤᱥᱣᱟᱹᱥ ᱞᱮᱱ ᱠᱷᱟᱡ, ᱠᱷᱟᱹᱴᱤ ᱜᱮ ᱟᱢᱟᱜ ᱡᱤᱭᱚᱱ ᱨᱮ ᱡᱚᱛᱚ ᱢᱩᱥᱠᱤᱞᱟᱜ ᱪᱟᱵᱟᱜᱼᱟ᱾ ᱟᱨ ᱟᱢᱮ ᱜᱚᱲᱚ ᱟᱢᱟ, ᱟᱢᱮ ᱚᱣᱟᱨ ᱢᱮᱭᱟ, ᱟᱨ ᱟᱢᱟᱜ ᱡᱤᱭᱚᱱ ᱨᱮ ᱤᱥᱥᱚᱨᱮ ᱠᱟᱹᱢᱤᱭᱟ, ᱟᱨ ᱟᱢᱮ ᱵᱷᱚᱨ ᱢᱟ᱾ ᱤᱥᱥᱚᱨ ᱜᱮ ᱟᱯᱮ ᱡᱚᱛᱚ ᱠᱚ ᱱᱚᱣᱟ ᱦᱩᱰᱤᱧ ᱠᱟᱛᱷᱟ ᱛᱮ ᱜᱚᱲᱚ ᱟᱨᱮ ᱵᱷᱚᱨ ᱯᱮ ᱢᱟ, ᱟᱨᱮ ᱫᱩᱞᱟᱹᱲ ᱯᱮ ᱢᱟ, ᱟᱨᱮ ᱟᱹᱭᱩᱨ ᱯᱮ ᱢᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱟᱹᱰᱤ ᱨᱟᱹᱥᱠᱟᱹ ᱛᱮ ᱛᱟᱦᱮᱱ ᱛᱟᱵᱚᱱ ᱯᱮ, ᱠᱚᱭᱡᱚᱝ ᱡᱤᱭᱚᱱ ᱠᱷᱮᱢᱟᱣ ᱛᱟᱵᱚᱱ ᱯᱮ, ᱵᱤᱥᱣᱟᱹᱥ ᱨᱮᱭᱟᱜ ᱡᱤᱭᱚᱱ ᱠᱷᱮᱢᱟᱣ ᱛᱟᱵᱚᱱ ᱯᱮ, ᱥᱚᱥᱛᱚᱨ ᱨᱮᱭᱟᱜ ᱠᱟᱛᱷᱟ ᱠᱚ ᱫᱤᱱᱟᱹᱢ ᱫᱤᱱ ᱯᱟᱲᱦᱟᱜ ᱛᱟᱵᱚᱱ ᱯᱮ ᱟᱨ ᱢᱚᱱ ᱚᱱᱛᱚᱨ ᱨᱮ ᱫᱚᱦᱚᱭ ᱯᱮ ᱟᱨ ᱡᱟᱣᱜᱮ ᱤᱥᱥᱚᱨ ᱥᱮᱣᱟ ᱨᱮ ᱛᱟᱦᱮᱱ ᱯᱮ᱾ ᱡᱚᱛᱚ ᱠᱚ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱫ ᱠᱷᱚᱱ ᱡᱚᱛᱚ ᱠᱚ ᱡᱤᱥᱩ ᱢᱟᱨᱟᱝ, ᱡᱚᱭ ᱢᱟᱹᱥᱤ ᱠᱤ᱾